ᱱᱚᱣᱟ ᱜᱟᱶᱛᱟ ᱞᱟᱭᱤᱵᱷ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱦᱮᱡ ᱥᱮᱴᱮᱨ ᱟᱠᱟᱱᱟ ᱱᱚᱰᱮ ᱞᱟᱫᱷᱱᱟ ᱪᱤᱝᱲᱟ, ᱱᱚᱰᱮ ᱱᱟᱜ ᱯᱟᱛᱟ ᱯᱚᱨᱚᱵᱽ ᱦᱩᱭᱩᱜ ᱠᱟᱱᱟ᱾ ᱛᱚ ᱚᱸᱰᱮ ᱱᱟᱜ ᱮᱱᱮᱡ ᱧᱮᱧᱮᱞ ᱵᱚᱱ ᱦᱮᱡ ᱟᱠᱟᱱᱟ᱾ ᱟᱨ ᱚᱸᱰᱮ ᱡᱟᱦᱟᱸ ᱜᱟᱶᱛᱟ ᱞᱟᱭᱤᱵᱷ ᱯᱟᱦᱴᱟ ᱥᱮᱫ ᱠᱷᱚᱱ ᱡᱟᱦᱟᱱᱟᱜ ᱠᱩᱠᱞᱤ ᱠᱚᱵᱚᱱ ᱥᱟᱯᱲᱟᱣ ᱟᱠᱟᱫᱼᱟ, ᱚᱱᱟ ᱠᱩᱠᱞᱤ ᱠᱚ ᱱᱟᱜ ᱛᱮᱞᱟ ᱠᱚ ᱱᱚᱰᱮ ᱦᱮᱡ ᱥᱮᱴᱮᱨ ᱟᱠᱟᱱ ᱧᱮᱧᱮᱞᱤᱭᱟᱹ ᱵᱚᱭᱦᱟ ᱢᱤᱥᱤ ᱠᱚᱴᱷᱮᱱ ᱫᱮᱞᱟ ᱵᱚᱱ ᱟᱸᱡᱚᱢᱟ᱾ ᱛᱚ ᱫᱮᱞᱟ ᱵᱚᱱ ᱢᱟᱲᱟᱝ ᱯᱟᱛᱟ ᱮᱱᱮᱡ ᱧᱮᱞ ᱵᱚᱱ ᱧᱮᱞ ᱞᱮᱜᱮ᱾ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱱᱚᱰᱮ ᱢᱟ ᱥᱚᱱᱤᱵᱟᱨ ᱦᱟᱴ ᱞᱮᱠᱟᱞᱤᱧ ᱵᱩᱡᱷᱟᱹᱣᱮᱫᱼᱟ᱾ ᱥᱚᱱᱤᱵᱟᱨ ᱦᱟᱴ ᱞᱮᱠᱟ? ᱢᱟᱱᱮ ᱥᱚᱱᱤᱵᱟᱨ ᱦᱟᱴ ᱫᱚ ᱟᱯᱮ ᱠᱷᱚᱱᱟᱜ ᱥᱩᱨ ᱜᱮᱭᱟ ᱥᱮ ᱪᱮᱫ ᱞᱮᱠᱟ? ᱟᱪᱪᱷᱟ, ᱦᱳᱭ, ᱦᱳᱭ, ᱥᱩᱨ ᱜᱮᱭᱟ᱾ ᱛᱚᱵᱮ ᱛᱚ ᱱᱟᱜ ᱵᱤᱱ ᱞᱟᱹᱭ ᱫᱟᱲᱮᱭᱟᱜ ᱠᱟᱱᱟ ᱥᱚᱱᱤᱵᱟᱨ ᱦᱟᱴ ᱞᱮᱠᱟ ᱵᱩᱡᱷᱟᱹᱜᱼᱟ, ᱦᱮᱸ ᱥᱮ? ᱦᱳᱭ, ᱱᱚᱰᱮ ᱟᱨᱠᱤ ᱵᱷᱤᱲ ᱞᱮᱠᱷᱟᱱ, ᱦᱳᱭ, ᱵᱷᱤᱲ ᱞᱮᱠᱷᱟᱱ ᱟᱨᱠᱤ ᱨᱟᱹᱥᱠᱟᱹ ᱧᱚᱜ ᱵᱩᱡᱷᱟᱹᱣ ᱠᱚᱜᱼᱟ᱾ ᱦᱳᱭ᱾ ᱨᱟᱹᱥᱠᱟᱹ ᱜᱮ ᱵᱟᱝ ᱵᱩᱡᱷᱟᱹᱜ ᱠᱟᱱᱟ᱾ ᱨᱟᱹᱥᱠᱟᱹ ᱵᱟᱝ ᱵᱩᱡᱷᱟᱹᱜ ᱠᱟᱱᱟ᱾ ᱟᱨ ᱱᱚᱰᱮ ᱱᱟᱦᱟᱜ ᱯᱟᱛᱟ ᱛᱟᱵᱚᱱ ᱛᱤᱱ ᱫᱷᱟᱣ ᱦᱩᱭᱱᱟ? ᱯᱟᱛᱟ ᱱᱚᱰᱮ ᱢᱟᱲᱟᱝ ᱢᱤᱫ ᱫᱷᱟᱣ ᱦᱩᱭᱱᱟ, ᱛᱤᱱᱟᱹᱜ ᱛᱟᱹᱨᱤᱠᱷ? ᱛᱤᱱᱟᱹᱜ ᱛᱟᱹᱨᱤᱠᱷ ᱦᱩᱭᱮᱱ ᱜᱮᱭᱟ? ᱢᱟᱲᱟᱝ ᱫᱚ ᱢᱟᱱᱮ ᱛᱤᱱᱟᱹᱜ ᱢᱟᱲᱟᱝ? ᱦᱚᱞᱟ ᱢᱟᱦᱫᱮᱨ ᱜᱮ ᱞᱟᱹᱭ ᱦᱚᱞᱟ ᱢᱟᱦᱫᱮᱨ ᱜᱮ᱾ ᱟᱪᱪᱷᱟ᱾ ᱳᱭ ᱤᱱᱟᱹ ᱦᱤᱞᱳᱜ ᱫᱚ ᱚᱠᱟ ᱴᱷᱟᱶ ᱨᱮ ᱦᱩᱭ ᱞᱮᱱ ᱛᱟᱦᱮᱸᱫ? ᱱᱚᱣᱟ ᱴᱷᱮᱱ ᱜᱮ᱾ ᱱᱚᱣᱟ ᱴᱷᱟᱶ ᱨᱮᱜᱮ? ᱦᱳᱭ᱾ ᱟᱪᱪᱷᱟ, ᱩᱱ ᱦᱚᱸᱵᱤᱱ ᱦᱮᱡ ᱞᱮᱱ ᱛᱟᱦᱮᱱᱟ? ᱩᱱ ᱫᱚ ᱵᱟᱞᱮ ᱦᱮᱡ ᱞᱮᱱᱟ, ᱩᱱ ᱫᱚ ᱜᱟᱛᱮ ᱠᱚᱲᱟ ᱠᱚ ᱦᱮᱡ ᱞᱮᱱ ᱛᱟᱞᱮᱭᱟ ᱩᱱ ᱡᱚᱠᱷᱚᱱ ᱫᱚ, ᱟᱨ ᱛᱮᱦᱮᱧ ᱞᱤᱧ ᱦᱤᱡᱩᱜ ᱠᱟᱱᱟ ᱱᱚᱜᱼᱚᱭ᱾ ᱟᱪᱪᱷᱟ ᱫᱟᱫᱟ, ᱟᱹᱵᱤᱱ ᱵᱤᱱ ᱞᱟᱹᱭ ᱫᱟᱲᱮᱭᱟᱜᱼᱟ, ᱥᱚᱨᱚᱥᱚᱛᱤ ᱵᱚᱸᱜᱟ ᱫᱚ ᱟᱵᱚᱭᱤᱡ ᱠᱟᱱᱟᱭ ᱥᱮ ᱵᱟᱝ ᱠᱟᱱᱟᱭ? ᱟᱹᱵᱤᱱᱟᱜ ᱚᱯᱤᱱᱤᱭᱚᱱ ᱪᱮᱫ ᱞᱮᱠᱟ? ᱚᱱᱟ ᱢᱟ ᱟᱹᱞᱤᱧ ᱥᱚᱨᱚᱥᱚᱛᱤ ᱪᱮᱫ ᱞᱤᱧ ᱵᱚᱸᱜᱟ ᱫᱚ ᱟᱵᱚᱭᱤᱡ ᱫᱚ ᱢᱟᱨᱟᱝ ᱵᱩᱨᱩ ᱜᱮ᱾ ᱚᱱᱟ ᱦᱤᱥᱟᱹᱵ ᱫᱚ ᱟᱵᱚ ᱢᱟ ᱢᱟᱨᱟᱝ ᱵᱩᱨᱩ ᱜᱮ, ᱟᱨ ᱥᱚᱨᱚᱥᱚᱛᱤ ᱫᱚ ᱟᱫᱚ ᱵᱚᱸᱜᱟ ᱟᱹᱜᱩᱭᱮᱭᱟᱵᱚᱱ ᱚᱱᱮ ᱚᱱᱠᱟ᱾ ᱦᱳᱭ, ᱦᱳᱭ᱾ ᱟᱪᱪᱷᱟ, ᱟᱵᱚᱨᱮᱱ ᱚᱱᱚᱞ ᱵᱚᱸᱜᱟ ᱵᱤᱱ ᱵᱟᱲᱟᱭᱟ ᱚᱠᱚᱭ ᱠᱟᱱᱟᱭ? ᱟᱹᱞᱤᱧ ᱢᱟᱞᱤᱧ ᱵᱟᱲᱟᱭᱟ ᱯᱚᱱᱰᱤᱛ ᱨᱚᱜᱷᱩᱱᱟᱛᱷ ᱜᱮ ᱛᱟᱵᱚᱱ ᱚᱱᱚᱞ ᱵᱚᱸᱜᱟ ᱢᱟ᱾ ᱟᱨ ᱛᱟᱦᱞᱮ ᱟᱵᱚᱭᱤᱡ ᱜᱩᱨᱩ ᱫᱚ ᱚᱠᱚᱭ ᱠᱟᱱᱟᱭ? ᱩᱱᱤ ᱯᱚᱱᱰᱤᱛ ᱨᱚᱜᱷᱩᱱᱟᱛᱷ ᱜᱮ, ᱡᱟᱦᱟᱸ ᱞᱮᱠᱟ ᱞᱤᱧ ᱟᱹᱵᱤᱱᱟᱜ? ᱟᱹᱞᱤᱧᱟᱜ ᱟᱭ ᱩᱢᱟᱹᱱ ᱛᱮ᱾ ᱟᱨ ᱪᱤᱠᱤ ᱵᱤᱱ ᱵᱟᱲᱟᱭ ᱟᱠᱟᱫᱼᱟ? ᱪᱤᱠᱤ ᱫᱚ ᱵᱟᱹᱵᱤᱱ ᱪᱮᱫ ᱟᱠᱟᱫᱼᱟ? ᱵᱟᱹᱞᱤᱧ ᱪᱮᱫ ᱟᱠᱟᱫᱼᱟ ᱱᱟᱦᱟᱜ᱾ ᱟᱨ ᱩᱯᱨᱩᱢ ᱠᱟᱹᱴᱤᱡ ᱞᱟᱹᱭ ᱠᱟᱜ ᱵᱤᱱ ᱥᱮ ᱢᱩᱪᱟᱹᱫ ᱨᱮ᱾ ᱟᱹᱞᱤᱧᱟᱜ ᱟᱹᱛᱩ ᱫᱚ ᱚᱱᱮ ᱪᱚᱱᱫᱚᱨᱯᱩᱨ, ᱵᱷᱩᱛᱤᱭᱟᱹ ᱪᱚᱱᱫᱚᱨᱯᱩᱨ, ᱦᱟᱸ? ᱦᱳᱭ, ᱚᱸᱰᱮ ᱠᱷᱚᱱ᱾ ᱟᱹᱰᱤ ᱟᱹᱰᱤ ᱥᱟᱨᱦᱟᱣ ᱞᱤᱧ ᱪᱟᱞ ᱟᱵᱤᱱᱟ ᱟᱹᱞᱤᱧᱟᱜ ᱪᱮᱱᱮᱞ ᱨᱮ ᱵᱟᱨ ᱠᱟᱛᱷᱟ ᱨᱚᱲ ᱞᱟᱹᱜᱤᱫ, ᱦᱮᱸ ᱥᱮ᱾ ᱟᱹᱰᱤ ᱥᱟᱺᱜᱤᱧ ᱠᱷᱚᱱ ᱱᱚᱰᱮ ᱯᱟᱛᱟ ᱧᱮᱞ ᱵᱤᱱ ᱦᱮᱡ ᱟᱠᱟᱱᱟ, ᱦᱮᱸ ᱥᱮ᱾ ᱢᱟ ᱮᱱᱠᱷᱟᱱ ᱡᱚᱦᱟᱨ ᱜᱮ᱾ ᱴᱷᱤᱠ ᱜᱮᱭᱟ, ᱡᱚᱦᱟᱨ ᱜᱮ᱾ ᱨᱟᱹᱥᱠᱟᱹ ᱵᱩᱡᱷᱟᱹᱜ ᱠᱟᱱᱟ ᱯᱟᱛᱟ ᱮᱱᱮᱡ ᱧᱮᱞᱛᱮ? ᱨᱟᱹᱥᱠᱟᱹ ᱵᱩᱡᱷᱟᱹᱜ ᱠᱟᱱ ᱜᱮᱭᱟ᱾ ᱵᱩᱡᱷᱟᱹᱜ ᱠᱟᱱ ᱜᱮᱭᱟ? ᱦᱳᱭ᱾ ᱟᱪᱪᱷᱟ, ᱮᱱᱮᱡ ᱛᱮ ᱨᱟᱹᱥᱠᱟᱹ ᱵᱩᱡᱷᱟᱹᱜ ᱠᱟᱱᱟ ᱥᱮ ᱧᱮᱞ ᱛᱮ ᱨᱟᱹᱥᱠᱟᱹ ᱵᱩᱡᱷᱟᱹᱜ ᱠᱟᱱᱟ? ᱧᱮᱞ ᱛᱮᱦᱚᱸ ᱨᱟᱹᱥᱠᱟᱹ ᱵᱩᱡᱷᱟᱹᱜ ᱠᱟᱱ ᱜᱮᱭᱟ, ᱮᱱᱮᱡ ᱢᱟ ᱥᱟᱱᱟ ᱠᱟᱱ ᱜᱮᱭᱟ᱾ ᱟᱫᱚ ᱵᱟᱠᱚ ᱮᱱᱮᱡ ᱦᱚᱪᱚᱣᱟᱜ ᱠᱟᱱᱟ ᱢᱟᱰᱮᱨ ᱯᱟᱹᱴᱤ? ᱦᱳᱭ, ᱚᱱᱠᱟ ᱵᱟᱠᱚ ᱥᱟᱵ ᱦᱚᱪᱚᱣᱟᱜ ᱠᱟᱱᱟ᱾ ᱟᱨ ᱚᱱᱠᱟ ᱟᱪᱪᱷᱟ ᱜᱚᱢᱠᱮ, ᱟᱹᱵᱤᱱ ᱪᱤᱠᱤ ᱵᱤᱱ ᱵᱟᱲᱟᱭᱟ? ᱪᱤᱠᱤ ᱩᱱᱟᱹᱜ ᱵᱟᱹᱞᱤᱧ ᱵᱟᱲᱟᱭᱟ᱾ ᱦᱳᱭ, ᱪᱟᱞᱟᱜ ᱠᱟᱱ ᱜᱮᱭᱟ, ᱢᱟᱱᱮ ᱪᱮᱫ ᱨᱮᱱᱟᱜ ᱠᱩᱨᱩᱢᱩᱴᱩ ᱨᱮ ᱢᱮᱱᱟᱜ ᱞᱤᱧ ᱜᱮᱭᱟ᱾ ᱟᱪᱪᱷᱟ, ᱟᱹᱰᱤ ᱟᱹᱰᱤ ᱥᱟᱨᱦᱟᱣ᱾ ᱦᱳᱭ᱾ ᱚᱱᱟ ᱪᱮᱫ ᱞᱟᱹᱜᱤᱫ ᱠᱩᱨᱩᱢᱩᱴᱩ ᱨᱮ ᱦᱮᱱᱟᱜ ᱪᱮᱫᱟᱜ ᱥᱮ ᱢᱟᱪᱮᱫ ᱠᱚᱠᱚ ᱫᱩᱲᱩᱵ ᱠᱟᱱᱟ ᱟᱹᱛᱩ ᱨᱮ, ᱟᱞᱮ ᱦᱚᱸ ᱢᱟᱱᱮ᱾ ᱟᱪᱪᱷᱟ, ᱟᱪᱪᱷᱟ᱾ ᱟᱪᱪᱷᱟ, ᱤᱱᱠᱟᱹ ᱱᱟᱥᱮᱱᱟᱜ ᱦᱚᱸ ᱵᱤᱱ ᱪᱮᱫ ᱟᱠᱟᱫᱼᱟ? ᱱᱟᱥᱮ ᱫᱚ ᱵᱟᱝᱟ, ᱱᱚᱜᱼᱚᱭ ᱪᱟᱞᱟᱜ ᱠᱟᱱ ᱜᱮᱭᱟ ᱱᱚᱰᱮ᱾ ᱱᱤᱭᱟᱹ ᱵᱤᱱ ᱥᱴᱟᱨᱴ ᱟᱠᱟᱫᱼᱟ? ᱦᱳᱭ᱾ ᱛᱟᱦᱮᱸ ᱞᱮᱱᱟ ᱥᱩᱵᱤᱫᱷᱟ ᱠᱚ, ᱱᱤᱛᱚᱜ ᱟᱹᱛᱩ ᱨᱮ ᱠᱚ ᱫᱩᱲᱩᱵ ᱠᱟᱱᱟ᱾ ᱪᱮᱫ? ᱟᱹᱵᱤᱱ ᱴᱷᱮᱱ ᱠᱩᱠᱞᱤ ᱛᱟᱦᱮᱱ ᱠᱟᱱᱟ᱾ ᱦᱚᱸ᱾ ᱟᱵᱚᱭᱤᱡ ᱚᱱᱚᱞ ᱵᱚᱸᱜᱟ ᱫᱚ ᱚᱠᱚᱭ? ᱟᱵᱚᱭᱤᱡ? ᱦᱳᱭ᱾ ᱚᱱᱚᱞ ᱵᱚᱸᱜᱟ? ᱚᱱᱚᱞ ᱵᱚᱸᱜᱟ᱾ ᱟᱹᱞᱤᱧ ᱢᱟ ᱱᱟ ᱵᱟᱹᱞᱤᱧ ᱵᱟᱲᱟᱭᱟ ᱪᱟ ᱩᱱᱟᱹᱜ, ᱦᱳᱭ, ᱪᱟ ᱥᱮᱱᱟ᱾ ᱟᱪᱪᱷᱟ, ᱟᱵᱚᱭᱤᱡ ᱜᱩᱨᱩ ᱫᱚ ᱚᱠᱚᱭ ᱠᱟᱱᱟᱭ? ᱟᱵᱚᱭᱤᱡ ᱜᱩᱨᱩ? ᱦᱳᱭ᱾ ᱟᱵᱚᱭᱤᱡ ᱢᱟ ᱱᱤᱛᱚᱜ ᱢᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱟᱹᱰᱤ ᱟᱹᱰᱤ ᱥᱟᱨᱦᱟᱣ ᱞᱤᱧ ᱪᱟᱞ ᱟᱵᱤᱱᱟ, ᱡᱟᱦᱟᱸ ᱞᱮᱠᱟ ᱠᱩᱠᱞᱤ ᱞᱤᱧ ᱫᱚᱦᱚ ᱞᱮᱫᱟ, ᱚᱱᱟ ᱥᱟᱹᱦᱤ ᱛᱮᱞᱟ ᱵᱤᱱ ᱮᱢ ᱟᱠᱟᱫᱼᱟ, ᱦᱮᱸ ᱥᱮ? ᱦᱳᱭ᱾ ᱟᱨ ᱚᱱᱟ ᱫᱚ ᱵᱟᱲᱟᱭ ᱞᱟᱹᱠᱛᱤ ᱠᱟᱱ ᱜᱮᱭᱟ᱾ ᱢᱟᱱᱮ ᱪᱮᱫ ᱞᱮᱠᱟ ᱪᱷᱩᱴᱟᱹᱣ ᱨᱮ ᱢᱮᱱᱟᱜ ᱵᱤᱱᱟ, ᱦᱮᱸ ᱥᱮ? ᱦᱳᱭ᱾ ᱪᱮᱫᱚᱜ ᱞᱟᱹᱜᱤᱫ᱾ ᱟᱫᱚ ᱢᱟᱲᱟᱝ ᱢᱟ ᱚᱱᱠᱟ ᱯᱷᱮᱥᱤᱞᱤᱴᱤ ᱟᱞᱮ ᱦᱚᱸ ᱵᱟᱞᱮ ᱧᱟᱢ ᱞᱮᱜᱼᱟ, ᱟᱨ ᱴᱟᱭᱤᱢ ᱠᱚ ᱚᱵᱷᱟᱨ ᱮᱱ ᱛᱟᱞᱮ ᱜᱮᱭᱟ᱾ ᱟᱫᱚ ᱱᱤᱛᱚᱜ ᱫᱚ ᱟᱹᱛᱩ ᱨᱮ ᱢᱟᱪᱮᱫ ᱠᱚᱠᱚ ᱫᱩᱲᱩᱵ ᱠᱟᱱᱟ᱾ ᱟᱪᱪᱷᱟ᱾ ᱟᱨ ᱚᱠᱟ ᱠᱷᱚᱱᱟᱜ ᱵᱤᱱ ᱦᱮᱡ ᱟᱠᱟᱱᱟ? ᱪᱮᱫ? ᱦᱮᱡ ᱟᱠᱟᱱᱟ ᱵᱤᱱ ᱚᱠᱟ ᱠᱷᱚᱱᱟᱜ? ᱦᱮᱡ ᱟᱠᱟᱱᱟᱞᱤᱧ ᱡᱟᱲᱟᱵᱚᱱᱤ ᱠᱷᱚᱱᱟᱜ ᱞᱤᱧ᱾ ᱟᱹᱵᱤᱱ ᱧᱩᱛᱩᱢ ᱠᱟᱹᱴᱤᱡ ᱞᱟᱹᱭ ᱠᱟᱜ ᱵᱤᱱ᱾ ᱧᱩᱛᱩᱢ ᱛᱟᱹᱞᱤᱧ ᱡᱤᱛᱨᱮ ᱦᱮᱢᱵᱨᱚᱢ᱾ ᱟᱹᱰᱤ ᱟᱹᱰᱤ ᱥᱟᱨᱦᱟᱣ ᱞᱤᱧ ᱪᱟᱞ ᱟᱵᱤᱱᱟ ᱱᱚᱣᱟ ᱪᱮᱱᱮᱞ ᱨᱮ ᱵᱟᱨ ᱠᱟᱛᱷᱟ ᱨᱚᱲ ᱞᱟᱹᱜᱤᱫ, ᱦᱮᱸ ᱥᱮ? ᱱᱟᱯᱟᱭ, ᱱᱟᱯᱟᱭ᱾ ᱟᱨ ᱟᱹᱵᱤᱱ ᱡᱟᱦᱟᱸ ᱞᱮᱠᱟᱱᱟᱜ ᱪᱤᱠᱤ ᱪᱮᱫᱚᱜ ᱞᱟᱹᱜᱤᱫ ᱵᱤᱱ ᱪᱮᱥᱴᱟ ᱟᱠᱟᱫᱼᱟ, ᱪᱮᱥᱴᱟ ᱯᱩᱨᱟᱹ᱾ ᱟᱹᱵᱤᱱ ᱠᱷᱚᱱᱟᱜ ᱠᱟᱹᱴᱤᱡ ᱠᱚ ᱥᱟᱶᱛᱮ ᱟᱹᱵᱤᱱ ᱨᱮᱱ ᱞᱮᱵᱮᱞ ᱠᱚ, ᱦᱳᱭ, ᱟᱹᱵᱤᱱ ᱱᱮᱦᱚᱨ ᱠᱚᱣᱟ ᱡᱮ ᱚᱱᱟ ᱪᱮᱫᱚᱜ ᱞᱟᱹᱜᱤᱫ, ᱦᱮᱸ ᱥᱮ? ᱦᱳᱭ, ᱟᱞᱮ ᱢᱟᱲᱟᱝ ᱢᱟ ᱪᱮᱥᱴᱟ ᱢᱟ ᱛᱟᱦᱮᱸ ᱞᱮᱱ ᱜᱮᱭᱟ ᱥᱟᱺᱜᱤᱧ ᱨᱮ, ᱟᱫᱚ ᱜᱤᱫᱽᱨᱟᱹ ᱠᱚ ᱟᱫᱚ ᱦᱩᱭᱱᱟ, ᱱᱚᱣᱟ ᱫᱚ ᱯᱮᱭᱟ, ᱦᱳᱭ, ᱯᱮᱭᱟ ᱦᱩᱭ ᱠᱟᱱᱟ ᱢᱟᱱᱮ ᱫᱩᱲᱩᱵ᱾ ᱟᱫᱚ ᱚᱱᱠᱟ ᱫᱚ ᱢᱟᱪᱮᱫ ᱫᱚ ᱱᱟᱜ ᱟᱡ ᱯᱩᱨᱟᱹ ᱴᱟᱭᱤᱢ ᱮᱢᱚᱜ ᱠᱟᱱ ᱜᱮᱭᱟᱭ᱾ ᱟᱨ ᱯᱨᱚᱛᱷᱚᱢ ᱡᱩᱫᱤ ᱟᱹᱛᱩ ᱠᱚᱨᱮ ᱦᱩᱭ ᱠᱚᱜ ᱠᱷᱟᱱ ᱫᱚ ᱚᱱᱠᱟ ᱢᱟ ᱩᱢᱮᱨ ᱫᱚᱨᱠᱟᱨ ᱠᱟᱱ ᱜᱮᱭᱟ᱾ ᱦᱳᱭ, ᱪᱮᱫᱚᱜ ᱟᱫᱚ᱾ ᱟᱫᱚ ᱟᱹᱞᱤᱧ, ᱟᱹᱵᱤᱱ ᱱᱟᱥᱮᱱᱟᱜ ᱵᱤᱱ ᱞᱟᱹᱭ ᱯᱩᱪᱩᱡ ᱠᱮᱜᱼᱟ ᱩᱢᱮᱨ, ᱦᱮᱸ ᱥᱮ? ᱟᱫᱚ ᱟᱹᱞᱤᱧ ᱫᱚ ᱱᱤᱭᱟᱹ ᱞᱤᱧ ᱵᱟᱲᱟᱭᱟ, ᱩᱢᱮᱨ ᱫᱚ ᱢᱟᱱᱮ ᱪᱮᱫ ᱞᱮᱠᱟ, ᱡᱟᱦᱟᱸ ᱵᱚᱱ ᱢᱮᱛᱟᱜ ᱠᱟᱱᱟ ᱥᱤᱪᱪᱷᱟ ᱜᱨᱚᱦᱚᱱ, ᱥᱤᱪᱪᱷᱟ ᱜᱨᱚᱦᱚᱱ ᱨᱮᱫᱚ ᱩᱢᱮᱨ ᱥᱤᱢᱟᱹ ᱵᱟᱹᱪᱩᱜ ᱟᱹᱱᱤᱡᱼᱟ᱾ ᱦᱳᱭ᱾ ᱦᱮᱸ ᱥᱮ? ᱚᱱᱟ ᱢᱟ ᱠᱟᱛᱷᱟ ᱠᱟᱱ ᱜᱮᱭᱟ᱾ ᱟᱫᱚ ᱮᱱᱛᱮ ᱨᱮᱦᱚᱸ ᱠᱩᱨᱩᱢᱩᱴᱩ ᱪᱷᱩᱴᱟᱹᱣ ᱦᱩᱭ ᱟᱠᱟᱱ ᱜᱮᱭᱟ, ᱢᱮᱱᱠᱷᱟᱱ ᱢᱟ ᱴᱟᱭᱤᱢ ᱢᱮᱱᱟᱜ ᱜᱮᱭᱟ᱾ ᱢᱟ ᱮᱱᱠᱷᱟᱱ ᱡᱚᱦᱟᱨ ᱜᱮ, ᱦᱮᱸ ᱥᱮ? ᱡᱚᱦᱟᱨ, ᱡᱚᱦᱟᱨ᱾ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱟᱹᱞᱤᱧ ᱢᱟ ᱯᱷᱟᱥᱴ ᱴᱟᱭᱤᱢ ᱞᱮ ᱦᱤᱡᱩᱜ ᱠᱟᱱᱟ, ᱨᱟᱹᱥᱠᱟᱹ ᱢᱟ ᱵᱩᱡᱷᱟᱹᱜ ᱠᱟᱱ ᱜᱮᱭᱟ, ᱟᱫᱚ ᱤᱱᱠᱟᱹ ᱵᱷᱤᱲ ᱵᱟᱠᱚ ᱵᱷᱤᱲ ᱵᱟᱲᱟ ᱠᱟᱱᱟ᱾ ᱦᱳᱭ, ᱦᱳᱭ᱾ ᱟᱪᱪᱷᱟ, ᱟᱸᱡᱚᱢᱮᱜᱼᱟ ᱞᱤᱧ, ᱛᱮᱦᱮᱧ ᱠᱷᱚᱱᱟᱜ ᱢᱟᱲᱟᱝ ᱨᱮ ᱟᱨᱦᱚᱸ ᱢᱤᱫ ᱫᱷᱟᱣ ᱱᱚᱰᱮ ᱜᱮ ᱯᱟᱛᱟ ᱦᱩᱭ ᱞᱮᱱᱟ? ᱦᱳᱭ, ᱦᱩᱭ ᱞᱮᱱ ᱛᱟᱦᱮᱱᱟ᱾ ᱦᱩᱭ ᱞᱮᱱ ᱜᱮᱭᱟ᱾ ᱦᱳᱭ᱾ ᱩᱱ ᱵᱤᱱ ᱥᱮᱴᱮᱨ ᱞᱮᱱᱟ? ᱵᱟᱝᱟ, ᱵᱟᱹᱞᱤᱧ ᱥᱮᱴᱮᱨ ᱞᱮᱱᱟ᱾ ᱟᱪᱪᱷᱟ, ᱟᱹᱵᱤᱱ ᱴᱷᱮᱱ ᱠᱩᱠᱞᱤ ᱢᱤᱫᱴᱮᱱ ᱛᱟᱦᱮᱱ ᱠᱟᱱᱟ ᱥᱮ, ᱟᱵᱚᱭᱤᱡ ᱯᱟᱹᱨᱥᱤ ᱥᱤᱧ ᱪᱟᱸᱫᱚ ᱫᱚ ᱚᱠᱚᱭ ᱵᱚᱱ ᱢᱟᱱᱟᱣᱮ ᱠᱟᱱᱟ? ᱯᱟᱹᱨᱥᱤ ᱥᱤᱧ ᱪᱟᱸᱫᱚ? ᱟᱹᱞᱤᱧ ᱚᱱᱟ ᱫᱚ ᱵᱟᱹᱞᱤᱧ ᱵᱟᱲᱟᱭᱟ᱾ ᱵᱟᱹᱵᱤᱱ ᱵᱟᱲᱟᱭᱟ? ᱦᱳᱭ᱾ ᱪᱤᱠᱤ ᱵᱟᱹᱵᱤᱱ ᱵᱟᱲᱟᱭᱟ? ᱪᱤᱠᱤ ᱵᱟᱝ, ᱵᱟᱹᱞᱤᱧ ᱵᱟᱲᱟᱭᱟ᱾ ᱵᱟᱹᱞᱤᱧ ᱯᱟᱲᱦᱟᱣ ᱵᱟᱲᱟ ᱪᱤᱠᱤ ᱠᱚᱫᱚ᱾ ᱟᱪᱪᱷᱟ, ᱱᱤᱭᱟᱹ ᱵᱤᱱ ᱵᱟᱲᱟᱭᱟ, ᱢᱟᱱᱮ ᱥᱚᱨᱚᱥᱚᱛᱤ ᱫᱚ ᱟᱵᱚᱭᱤᱡ ᱠᱟᱱᱟᱭ ᱥᱮ ᱵᱟᱝ ᱠᱟᱱᱟᱭ? ᱡᱟᱦᱟᱸᱭ ᱥᱚᱨᱚᱥᱚᱛᱤ ᱫᱮᱵᱤ ᱵᱚᱱ ᱢᱟᱱᱟᱣᱮ ᱠᱟᱱᱟ᱾ ᱵᱟᱝ, ᱟᱵᱚᱭᱤᱡ ᱫᱚ ᱵᱟᱝ ᱠᱟᱱᱟᱭ᱾ ᱟᱵᱚᱭᱤᱡ ᱫᱚ ᱵᱟᱝ ᱠᱟᱱ ᱜᱮᱭᱟ᱾ ᱚᱱᱟ ᱨᱮᱱᱟᱜ ᱠᱟᱨᱚᱱ ᱵᱤᱱ ᱞᱟᱹᱭ ᱫᱟᱲᱮᱭᱟᱜᱼᱟ? ᱠᱟᱨᱚᱱ ᱠᱚᱫᱚ ᱵᱟᱹᱞᱤᱧ ᱵᱟᱲᱟᱭᱟ ᱩᱱᱟᱹᱜ ᱫᱚ᱾ ᱵᱟᱹᱵᱤᱱ ᱵᱟᱲᱟᱭᱟ? ᱟᱪᱪᱷᱟ᱾ ᱟᱨ ᱦᱮᱡ ᱚᱠᱟ ᱠᱷᱚᱱᱟᱜ ᱵᱤᱱ ᱦᱮᱡ ᱠᱟᱱᱟ? ᱦᱤᱡᱩᱜ ᱜᱟᱛᱮ ᱠᱚᱲᱟ ᱠᱚ ᱢᱮᱱᱟᱜ ᱠᱚᱣᱟ᱾ ᱠᱚᱲᱟ ᱠᱚ ᱥᱟᱶ᱾ ᱟᱹᱰᱤ ᱥᱟᱺᱜᱤᱧ ᱫᱚ ᱮᱠᱞᱟ ᱜᱮ? ᱮᱠᱞᱟ ᱫᱚ ᱢᱮᱱᱟᱜ ᱠᱚᱣᱟ ᱜᱟᱛᱮ ᱠᱚᱲᱟ ᱠᱚ ᱥᱟᱶ, ᱡᱚᱴᱟᱣ ᱠᱚ᱾ ᱟᱫᱚ ᱱᱩᱱᱟᱹᱜ ᱥᱟᱺᱜᱤᱧ ᱯᱟᱛᱟ ᱧᱮᱞ ᱯᱮ ᱦᱮᱡ ᱟᱠᱟᱱᱟ? ᱦᱳᱭ, ᱦᱮᱡ ᱟᱠᱟᱱᱟᱞᱮ᱾ ᱨᱟᱹᱥᱠᱟᱹ ᱵᱟᱠᱷᱨᱟ᱾ ᱨᱟᱹᱥᱠᱟᱹ, ᱦᱳᱭ᱾ ᱦᱳᱭ᱾ ᱦᱮᱸ, ᱴᱷᱤᱠ ᱜᱮᱭᱟ, ᱮᱱᱠᱷᱟᱱ ᱡᱚᱦᱟᱨ ᱜᱮᱞᱤᱧ ᱪᱟᱞ ᱟᱵᱮᱱᱟ, ᱦᱮᱸ ᱥᱮ? ᱦᱮᱸ, ᱴᱷᱤᱠ ᱜᱮᱭᱟ᱾ ᱪᱤᱠᱤ ᱡᱩᱫᱤ ᱵᱤᱱ ᱪᱮᱫ ᱠᱮᱭᱟ, ᱮᱱᱠᱷᱟᱱ ᱟᱹᱵᱤᱱ ᱴᱷᱮᱱ ᱵᱟᱨᱭᱟ ᱜᱟᱱ ᱠᱩᱠᱞᱤ ᱛᱟᱦᱮᱸ ᱠᱚᱜᱼᱟ᱾ ᱦᱳᱭ, ᱪᱤᱠᱤ ᱦᱚᱸ ᱵᱟᱹᱞᱤᱧ ᱪᱮᱫ ᱠᱟᱜᱼᱟ, ᱴᱷᱤᱠ ᱜᱮᱭᱟ᱾ ᱟᱫᱚ ᱱᱮᱦᱚᱨ ᱵᱮᱱᱟᱞᱤᱧ, ᱱᱤᱛᱚᱜ ᱦᱚᱸ ᱥᱚᱢᱚᱭ ᱢᱮᱱᱟᱜ ᱜᱮᱭᱟ ᱪᱮᱫᱚᱜ ᱨᱮᱱᱟᱜ, ᱦᱮᱸ ᱥᱮ? ᱦᱳᱭ᱾ ᱦᱳᱭ᱾ ᱢᱟ ᱮᱱᱠᱷᱟᱱ ᱡᱚᱦᱟᱨ ᱜᱮ, ᱦᱮᱸ ᱥᱮ? ᱡᱚᱦᱟᱨ ᱜᱮ᱾ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱦᱮᱸ, ᱨᱟᱹᱥᱠᱟᱹ ᱫᱚ ᱵᱩᱡᱷᱟᱹᱜ ᱠᱟᱱ ᱜᱮᱭᱟ᱾ ᱵᱩᱡᱷᱟᱹᱜ ᱠᱟᱱ ᱜᱮᱭᱟ᱾ ᱦᱳᱭ᱾ ᱟᱨ ᱮᱱᱮᱡ ᱟᱠᱟᱫ ᱵᱤᱱ ᱥᱮ ᱟᱹᱣᱨᱤ? ᱦᱮᱸ? ᱮᱱᱮᱡ ᱟᱠᱟᱫ ᱵᱤᱱ ᱥᱮ ᱵᱟᱝᱟ? ᱵᱟᱝ, ᱵᱟᱹᱞᱤᱧ ᱮᱱᱮᱡ ᱟᱠᱟᱫ, ᱵᱟᱠᱚ ᱥᱟᱥᱟᱵ ᱠᱟᱱ ᱫᱚ᱾ ᱵᱟᱠᱚ ᱥᱟᱥᱟᱵ ᱠᱟᱱᱟ ᱵᱟᱝ? ᱟᱨ ᱱᱚᱰᱮ ᱟᱸᱡᱚᱢ ᱟᱠᱟᱫ ᱞᱤᱧ, ᱢᱟᱲᱟᱝ ᱛᱮᱦᱚᱸ ᱯᱟᱛᱟ ᱦᱩᱭ ᱞᱮᱱᱟ ᱥᱮ? ᱦᱮᱸ, ᱢᱟᱲᱟᱝ ᱛᱮ ᱦᱩᱭ ᱞᱮᱱᱟ᱾ ᱦᱩᱭ ᱞᱮᱱᱟ᱾ ᱦᱩᱭ ᱞᱮᱱᱟ᱾ ᱩᱱ ᱵᱤᱱ ᱦᱮᱡᱼᱟ? ᱦᱮᱡ ᱞᱮᱱᱟᱞᱤᱧ᱾ ᱩᱱ ᱥᱚᱢᱚᱭ ᱩᱱ ᱠᱷᱚᱱ ᱫᱚ ᱵᱟᱹᱞᱤᱧ ᱦᱮᱡ ᱟᱠᱟᱱᱟ᱾ ᱩᱱ ᱵᱟᱵᱤᱱ ᱦᱮᱡᱼᱟ? ᱵᱟᱝ, ᱩᱱ ᱠᱷᱚᱱ ᱫᱚ ᱵᱟᱹᱞᱤᱧ ᱪᱟᱞᱟᱣ ᱟᱠᱟᱱᱟ᱾ ᱟᱪᱪᱷᱟ, ᱟᱪᱪᱷᱟ᱾ ᱟᱫᱚ ᱩᱱ ᱵᱤᱱ ᱦᱮᱡ ᱞᱮᱱ ᱫᱚ, ᱩᱱ ᱥᱚᱢᱚᱭ ᱛᱤᱱᱟᱹᱜ ᱜᱟᱱ ᱦᱚᱲ ᱠᱚ ᱡᱟᱣᱨᱟ ᱞᱮᱱᱟ? ᱦᱚᱲ ᱠᱚ ᱡᱟᱣᱨᱟ ᱞᱮᱱᱟ᱾ ᱡᱟᱣᱨᱟ ᱞᱮᱱᱟ ᱠᱚ᱾ ᱩᱱ ᱥᱚᱢᱚᱭ ᱪᱮᱫ ᱠᱚ ᱦᱩᱭ ᱞᱮᱱᱟ? ᱯᱟᱛᱟ ᱠᱚᱜᱮ ᱥᱮ ᱡᱟᱦᱟᱱᱟᱜ? ᱯᱟᱛᱟ ᱠᱚ ᱦᱩᱭ ᱞᱮᱱᱟ᱾ ᱯᱟᱛᱟ ᱠᱚᱜᱮ ᱵᱟᱝ? ᱟᱨ ᱛᱮᱦᱮᱧ ᱱᱚᱣᱟ ᱯᱟᱛᱟ ᱮᱱᱮᱡ ᱥᱩᱢᱩᱝ ᱜᱮ ᱢᱮᱱᱟᱜᱼᱟ ᱥᱮ ᱟᱨ ᱡᱟᱦᱟᱱᱟᱜ ᱠᱚ ᱢᱮᱱᱟᱜᱼᱟ? ᱰᱨᱟᱢᱟ ᱠᱚ ᱢᱮᱱᱟᱜᱼᱟ᱾ ᱰᱨᱟᱢᱟ ᱢᱮᱱᱟᱜᱼᱟ᱾ ᱟᱪᱪᱷᱟ, ᱜᱚᱢᱠᱮ, ᱟᱹᱵᱤᱱ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱴᱟᱴᱟ ᱠᱷᱚᱱ᱾ ᱟᱹᱵᱤᱱ ᱪᱤᱠᱤ ᱵᱤᱱ ᱵᱟᱲᱟᱭᱟ? ᱦᱮᱸ? ᱚᱞ ᱪᱤᱠᱤ ᱵᱤᱱ ᱵᱟᱲᱟᱭᱟ? ᱵᱟᱝ ᱜᱮ, ᱵᱟᱹᱞᱤᱧ ᱵᱟᱲᱟᱭᱟ᱾ ᱢᱟ ᱮᱱᱠᱷᱟᱱ ᱡᱚᱦᱟᱨ ᱜᱮ, ᱦᱮᱸ ᱥᱮ? ᱦᱮᱸ, ᱡᱚᱦᱟᱨ ᱜᱮ᱾ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱯᱮ ᱵᱩᱡᱷᱟᱹᱣᱮᱫᱼᱟ? ᱨᱟᱹᱥᱠᱟᱹ ᱜᱮᱞᱮ ᱵᱩᱡᱷᱟᱹᱣᱮᱫᱼᱟ᱾ ᱨᱟᱹᱥᱠᱟᱹ ᱜᱮ ᱵᱩᱡᱷᱟᱹᱣ᱾ ᱟᱨ ᱱᱚᱰᱮ ᱫᱚ ᱠᱷᱟᱹᱞᱤ ᱧᱮᱧᱮᱞ ᱜᱮᱯᱮ ᱦᱮᱡ ᱠᱟᱱᱟ ᱥᱮ ᱮᱱᱮᱡ ᱜᱮᱭᱟ ᱯᱮ? ᱧᱮᱧᱮᱞ ᱜᱮ᱾ ᱧᱮᱧᱮᱞ ᱜᱮ᱾ ᱫᱤᱫᱤ, ᱟᱹᱵᱤᱱ ᱴᱷᱮᱱ ᱠᱩᱠᱞᱤ ᱛᱟᱦᱮᱸ ᱠᱟᱱᱟ, ᱚᱞ ᱪᱤᱠᱤ ᱵᱤᱱ ᱵᱟᱲᱟᱭᱟ? ᱵᱟᱝ᱾ ᱵᱟᱝ ᱜᱮ᱾ ᱟᱨ ᱱᱤᱭᱟᱹ ᱵᱤᱱ ᱵᱟᱲᱟᱭᱟ, ᱟᱵᱚ ᱯᱟᱹᱨᱥᱤ ᱥᱤᱧ ᱪᱟᱸᱫᱚ ᱚᱠᱚᱭ ᱵᱚᱱ ᱢᱟᱱᱟᱣᱮᱭᱟ? ᱚᱱᱟ ᱵᱟᱹᱵᱤᱱ ᱵᱟᱲᱟᱭᱟ? ᱚᱠᱟ ᱠᱷᱚᱱᱟᱜ ᱵᱤᱱ ᱦᱮᱡ ᱠᱟᱱᱟ ᱫᱤᱫᱤ? ᱱᱩᱠᱩ ᱫᱤᱫᱤ ᱛᱟᱠᱚ ᱵᱚᱦᱩᱛ ᱠᱚ ᱞᱟᱡᱟᱣ ᱮᱱᱟ᱾ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱵᱮᱥᱤ ᱦᱚᱲ ᱵᱟᱠᱚ ᱡᱟᱣᱨᱟ ᱟᱠᱟᱱᱟ, ᱨᱟᱹᱥᱠᱟᱹ ᱵᱟᱭ ᱵᱩᱡᱷᱟᱹᱜ ᱠᱟᱱᱟ ᱵᱮᱥᱤ ᱫᱚ᱾ ᱟᱹᱵᱤᱱ ᱢᱟ ᱵᱟᱲᱟᱭᱚᱜ ᱠᱟᱱᱟ, ᱟᱹᱵᱤᱱ ᱢᱟ ᱯᱟᱹᱦᱤᱞ ᱧᱚᱜ ᱨᱤᱱᱤᱡ ᱦᱚᱲ ᱠᱟᱱ ᱜᱮᱭᱟᱵᱤᱱ, ᱦᱮᱸ ᱥᱮ? ᱦᱳᱭ᱾ ᱟᱨ ᱱᱚᱰᱮ ᱡᱟᱦᱟᱸ ᱞᱮᱠᱟ ᱠᱚ ᱡᱟᱣᱨᱟ ᱟᱠᱟᱱᱟ, ᱱᱚᱣᱟ ᱠᱚᱨᱮ ᱠᱷᱚᱱᱟᱜ ᱵᱮᱥᱤ ᱧᱚᱜ ᱚᱠᱟ ᱠᱚᱨᱮ ᱠᱚ ᱡᱟᱣᱨᱟ ᱵᱟᱲᱟ ᱟᱠᱟᱱᱟ ᱯᱟᱹᱦᱤᱞ ᱧᱚᱜ ᱨᱮ? ᱟᱫᱚ ᱯᱟᱹᱦᱤᱞ ᱧᱚᱜ ᱨᱮᱫᱚ ᱢᱟᱲᱟᱝ ᱫᱚᱠᱚ ᱡᱟᱣᱨᱟ ᱵᱟᱲᱟ ᱞᱮᱱ ᱜᱮᱭᱟ, ᱟᱫᱚ ᱱᱮᱥ ᱫᱚ ᱢᱟᱱᱮ ᱵᱟᱨ ᱫᱚᱯᱷᱟ ᱦᱩᱭᱩᱜ ᱠᱟᱱᱟ ᱛᱚ᱾ ᱟᱪᱪᱷᱟ᱾ ᱟᱫᱚ ᱦᱟᱱᱟ ᱵᱟᱝ ᱞᱮᱠᱟᱜᱮ᱾ ᱵᱟᱨ ᱫᱚᱯᱷᱟ ᱫᱚ ᱪᱮᱫ ᱞᱮᱠᱟ ᱵᱟᱨ ᱫᱚᱯᱷᱟ? 11-12 ᱢᱤᱫ ᱫᱚᱯᱷᱟ ᱦᱩᱭᱮᱱᱟ ᱱᱚᱰᱮ ᱜᱮ᱾ ᱟᱪᱪᱷᱟ, 11-12 ᱯᱷᱮᱵᱽᱨᱩᱣᱟᱨᱤ ᱨᱮ ᱢᱤᱫ ᱫᱷᱟᱣ ᱦᱩᱭᱮᱱᱟ? ᱦᱳᱭ, ᱦᱩᱭᱮᱱᱟ ᱱᱚᱰᱮ ᱜᱮ᱾ ᱟᱨᱚ ᱱᱚᱜᱼᱚᱭ 17-18 ᱥᱮ 18-19 ᱱᱟ ᱱᱚᱜᱼᱚᱭ ᱦᱩᱭᱩᱜ ᱠᱟᱱᱟ᱾ ᱟᱫᱚ ᱮᱱᱠᱷᱟᱱ ᱵᱟᱨ ᱫᱚᱯᱷᱟᱭᱮᱱ ᱠᱷᱟᱱ ᱟᱫᱚ ᱚᱱᱟ ᱵᱮᱥᱤ ᱦᱚᱲ ᱫᱚ ᱵᱟᱠᱚ ᱡᱟᱨᱣᱟ ᱟᱠᱟᱱᱟ᱾ ᱟᱪᱪᱷᱟ, ᱫᱤᱫᱤ, ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱱᱚᱰᱮᱱ ᱠᱤᱱ ᱜᱮ ᱠᱟᱱᱟᱞᱤᱧ, ᱟᱹᱞᱤᱧ ᱫᱚ ᱪᱤᱝᱲᱤᱭᱟᱹ ᱚᱲᱟᱜ ᱛᱟᱹᱞᱤᱧ ᱫᱚ᱾ ᱴᱷᱤᱠ ᱜᱮᱭᱟ᱾ ᱦᱳᱭ᱾ ᱫᱤᱫᱤ, ᱱᱚᱣᱟ ᱟᱹᱞᱤᱧᱟᱜ ᱪᱮᱱᱮᱞ ᱨᱮ ᱵᱟᱨ ᱠᱟᱛᱷᱟ ᱨᱚᱲ ᱞᱟᱹᱜᱤᱫ ᱟᱹᱰᱤ ᱟᱹᱰᱤ ᱥᱟᱨᱦᱟᱣ ᱞᱤᱧ ᱪᱟᱞ ᱟᱵᱤᱱᱟ, ᱦᱮᱸ ᱥᱮ? ᱦᱮᱸ, ᱦᱮᱸ᱾ ᱢᱟ ᱮᱱᱠᱷᱟᱱ ᱡᱚᱦᱟᱨ ᱜᱮ᱾ ᱦᱮᱸ, ᱡᱚᱦᱟᱨ ᱜᱮ᱾ ᱞᱟᱹᱭ ᱵᱤᱱ, ᱞᱟᱹᱭ ᱵᱤᱱ᱾ ᱱᱚᱰᱮ ᱜᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱟᱨ ᱨᱟᱹᱥᱠᱟᱹ ᱵᱩᱡᱷᱟᱹᱜ ᱠᱟᱱ ᱜᱮᱭᱟ ᱢᱚᱴᱟᱢᱩᱴᱤ, ᱦᱳᱭ᱾ ᱟᱪᱪᱷᱟ, ᱪᱤᱠᱤ ᱵᱤᱱ ᱵᱟᱲᱟᱭᱟ? ᱪᱤᱠᱤ ᱵᱟᱹᱞᱤᱧ ᱵᱟᱲᱟᱭᱟ᱾ ᱱᱮᱦᱚᱨ ᱵᱤᱱᱟᱞᱤᱧ, ᱱᱤᱛᱚᱜ ᱦᱚᱸ ᱪᱮᱫᱚᱜ ᱨᱮᱱᱟᱜ ᱥᱚᱢᱚᱭ ᱢᱮᱱᱟᱜ ᱜᱮᱭᱟ᱾ ᱦᱮᱸ? ᱚᱱᱟ ᱢᱟ ᱦᱳᱭ ᱜᱮ᱾ ᱵᱟᱹᱞᱤᱧ ᱪᱮᱫᱚᱜ ᱠᱟᱱᱟ, ᱱᱤᱛᱚᱜ ᱫᱚ ᱴᱟᱭᱤᱢ ᱠᱚ ᱪᱟᱵᱟᱭᱮᱱᱟ ᱥᱮ᱾ ᱴᱷᱤᱠ, ᱴᱷᱤᱠ᱾ ᱟᱪᱪᱷᱟ, ᱱᱤᱭᱟᱹ ᱵᱤᱱ ᱵᱟᱲᱟᱭᱟ, ᱥᱚᱨᱚᱥᱚᱛᱤ ᱴᱷᱟᱠᱩᱨ ᱡᱟᱦᱟᱸᱭ ᱱᱟᱜ, ᱥᱚᱨᱚᱥᱚᱛᱤ ᱫᱮᱵᱤ ᱠᱟᱱᱟᱭ, ᱦᱮᱸ᱾ ᱩᱱᱤ ᱫᱚ ᱟᱵᱚᱭᱤᱡ ᱠᱟᱱᱟᱭ ᱥᱮ ᱵᱟᱝ ᱠᱟᱱᱟᱭ? ᱚᱱᱠᱟ ᱢᱟ ᱱᱟᱜ ᱠᱚ ᱞᱟᱹᱭ, ᱟᱵᱚᱭᱤᱡ ᱢᱟ ᱵᱟᱝ ᱠᱟᱱᱟᱭ ᱱᱟᱜ, ᱥᱟᱱᱛᱟᱲ ᱠᱚᱢᱟ ᱡᱚ ᱵᱟᱵᱚ ᱵᱚᱸᱜᱟ ᱵᱩᱨᱩᱣᱟᱭ ᱠᱟᱱᱟ ᱩᱱᱤ ᱢᱟ ᱱᱟᱜ᱾ ᱱᱚᱣᱟ ᱱᱟᱥᱮᱱᱟᱜ ᱵᱤᱱ ᱵᱟᱲᱟᱭᱟ, ᱪᱮᱫᱟᱜ ᱟᱵᱚᱭᱤᱡ ᱵᱟᱝ ᱠᱟᱱᱟᱭ? ᱚᱱᱟ ᱵᱟᱹᱞᱤᱧ ᱞᱟᱹᱭ ᱫᱟᱲᱮᱭᱟᱜᱼᱟ᱾ ᱵᱟᱵᱤᱱ ᱞᱟᱹᱭ ᱫᱟᱲᱮᱭᱟᱜᱼᱟ᱾ ᱟᱨ ᱢᱩᱪᱟᱹᱫ ᱨᱮ ᱟᱹᱵᱤᱱᱟᱜ ᱩᱯᱨᱩᱢ ᱠᱟᱹᱴᱤᱡ ᱞᱟᱹᱭ ᱠᱟᱜ ᱵᱤᱱ, ᱚᱠᱟ ᱠᱷᱚᱱᱟᱜ ᱵᱤᱱ? ᱟᱹᱞᱤᱧ ᱫᱚ ᱱᱚᱰᱮ ᱰᱷᱤᱞᱟᱹᱣᱨᱟ ᱠᱷᱚᱱᱟᱜ᱾ ᱦᱳᱭ᱾ ᱟᱹᱰᱤ ᱟᱹᱰᱤ ᱥᱟᱨᱦᱟᱣ ᱞᱤᱧ ᱪᱟᱞ ᱟᱵᱤᱱ ᱠᱟᱱᱟ ᱟᱞᱮᱭᱟᱜ ᱪᱮᱱᱮᱞ ᱨᱮ᱾ ᱟᱹᱵᱤᱱ ᱚᱠᱟ ᱠᱷᱚᱱᱟᱜ ᱵᱤᱱ ᱦᱮᱡ ᱟᱠᱟᱱᱟ? ᱜᱚᱢᱠᱮ, ᱡᱚᱦᱟᱨ ᱜᱮ᱾ ᱡᱚᱦᱟᱨ ᱜᱮ᱾ ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱦᱮᱡ ᱠᱟᱛᱮ ᱱᱚᱰᱮ? ᱟᱹᱰᱤ ᱨᱟᱹᱥᱠᱟᱹ ᱵᱩᱡᱷᱟᱹᱜ ᱟᱹᱰᱤ ᱨᱟᱹᱥᱠᱟᱹ ᱵᱩᱡᱷᱟᱹᱜ ᱠᱟᱱᱟ᱾ ᱢᱟᱱᱮ ᱧᱮᱞ ᱠᱟᱛᱮ ᱥᱮ ᱮᱱᱮᱡ ᱮᱱᱮᱡ ᱧᱮᱞ ᱠᱟᱛᱮ ᱦᱚᱸ ᱟᱨ ᱦᱮᱡ ᱠᱟᱛᱮ ᱦᱚᱸ᱾ ᱟᱪᱪᱷᱟ, ᱟᱪᱪᱷᱟ᱾ ᱟᱹᱵᱤᱱ ᱴᱷᱮᱱ ᱠᱩᱠᱞᱤ ᱛᱟᱦᱮᱱ ᱠᱟᱱᱟ, ᱚᱞ ᱪᱤᱠᱤ ᱵᱤᱱ ᱵᱟᱲᱟᱭᱟ? ᱦᱮᱸ? ᱚᱞ ᱪᱤᱠᱤ ᱵᱤᱱ ᱵᱟᱲᱟᱭᱟ? ᱵᱟᱝᱟ, ᱵᱟᱹᱞᱤᱧ ᱵᱟᱵᱤᱱ ᱵᱟᱲᱟᱭᱟ᱾ ᱟᱫᱚ ᱚᱱᱠᱟ ᱫᱚ ᱦᱟᱸᱜ ᱚᱞ ᱪᱤᱠᱤ ᱵᱟᱵᱚᱫ ᱛᱮ ᱠᱩᱠᱞᱤ ᱠᱚᱞᱤᱧ ᱥᱟᱯᱲᱟᱣ ᱟᱹᱜᱩ ᱠᱟᱜᱼᱟ, ᱦᱮᱸ ᱥᱮ? ᱟᱫᱚ ᱪᱤᱠᱤ ᱵᱟᱵᱤᱱ ᱵᱟᱲᱟᱭᱟ ᱱᱟᱜ, ᱦᱮᱸ ᱥᱮ? ᱦᱮᱡ ᱚᱠᱟ ᱠᱷᱚᱱᱟᱜ ᱵᱤᱱ ᱦᱮᱡ ᱟᱠᱟᱱᱟ ᱮᱱᱛᱮ ᱨᱮᱦᱚᱸ? ᱦᱮᱸ? ᱚᱠᱟ ᱠᱷᱚᱱᱟᱜ ᱵᱤᱱ ᱦᱮᱡ ᱟᱠᱟᱱᱟ? ᱫᱩᱫᱷᱠᱩᱸᱰᱤ, ᱫᱩᱫᱷᱠᱩᱸᱰᱤ᱾ ᱴᱷᱤᱠ ᱜᱮᱭᱟ, ᱢᱟ ᱮᱱᱠᱷᱟᱱ ᱡᱚᱦᱟᱨ ᱜᱮ, ᱦᱮᱸ ᱥᱮ? ᱦᱮᱸ? ᱪᱤᱠᱤ ᱵᱟᱹᱵᱤᱱ ᱵᱟᱲᱟᱭᱟ, ᱚᱱᱟᱛᱮ ᱠᱩᱠᱞᱤ ᱵᱟᱹᱞᱤᱧ ᱫᱚᱦᱚᱭᱮᱫᱼᱟ, ᱦᱮᱸ ᱥᱮ? ᱴᱷᱤᱠ, ᱴᱷᱤᱠ ᱜᱮᱭᱟ᱾ ᱯᱟᱛᱟ ᱮᱱᱮᱡ ᱧᱮᱞ ᱠᱟᱛᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱨᱟᱹᱥᱠᱟᱹ ᱫᱚᱞᱤᱧ ᱵᱩᱡᱷᱟᱹᱣ ᱜᱮᱭᱟ, ᱢᱮᱱᱠᱷᱟᱱ ᱠᱩᱲᱤ ᱵᱟᱠᱚ ᱨᱚᱲ ᱟᱹᱞᱤᱧ ᱠᱟᱱᱟ᱾ ᱵᱟᱠᱚ ᱨᱚᱲ ᱟᱹᱵᱤᱱ ᱠᱟᱱᱟ? ᱦᱚᱸ᱾ ᱟᱪᱪᱷᱟ, ᱟᱪᱪᱷᱟ᱾ ᱤᱱᱟᱹ ᱜᱮᱞᱤᱧ ᱞᱟᱹᱭᱟ, ᱟᱯᱮ ᱱᱤᱛᱚᱜ ᱦᱟᱱᱛᱮ ᱞᱤᱧ ᱩᱰᱩᱠ ᱞᱮᱱᱜᱮ, ᱫᱟᱠᱟ ᱨᱮᱸᱜᱮᱡ ᱟᱠᱟᱱᱟ᱾ ᱱᱩᱠᱤᱱ ᱜᱚᱢᱠᱮ ᱛᱟᱹᱠᱤᱱ ᱟᱹᱰᱤ ᱫᱟᱢᱟᱱ ᱠᱟᱛᱷᱟ ᱜᱮᱠᱤᱱ ᱞᱟᱹᱭ ᱟᱠᱟᱫᱼᱟ ᱟᱹᱠᱤᱱᱟᱜ ᱞᱟᱹᱜᱤᱫ ᱛᱮᱫᱚ, ᱦᱮᱸ ᱥᱮ? ᱞᱟᱹᱭ ᱵᱤᱱ, ᱡᱚᱦᱟᱨ ᱜᱮ᱾ ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱱᱚᱰᱮ ᱦᱮᱡ ᱠᱟᱛᱮ? ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱪᱪᱷᱟ, ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ ᱜᱮ᱾ ᱟᱹᱞᱤᱧ ᱫᱚ ᱠᱳᱱᱳ ᱚᱥᱩᱵᱤᱫᱷᱟ ᱜᱮ ᱵᱟᱝ, ᱟᱹᱰᱤ ᱨᱟᱹᱥᱠᱟᱹ ᱜᱮ᱾ ᱟᱪᱪᱷᱟ ᱜᱚᱢᱠᱮ, ᱱᱚᱰᱮ ᱢᱟ ᱵᱟᱲᱟᱭᱚᱜ ᱠᱟᱱᱟ ᱥᱮ ᱟᱸᱡᱚᱢᱚᱜ ᱠᱟᱱᱟ, ᱢᱟᱲᱟᱝ ᱛᱮᱦᱚᱸ ᱯᱟᱛᱟ ᱦᱩᱭ ᱞᱮᱱᱟ᱾ ᱦᱳᱭ, ᱢᱤᱫ ᱥᱚᱯᱛᱟ ᱢᱟᱲᱟᱝ ᱜᱮ ᱦᱩᱭ ᱞᱮᱱᱟ᱾ ᱦᱳᱭ, ᱢᱟᱲᱟᱝ ᱦᱮᱡ ᱞᱮᱱᱟ? ᱦᱳᱭ, ᱢᱟᱲᱟᱝ ᱦᱩᱭ ᱵᱟᱝᱟ, ᱤᱱᱟᱹ ᱥᱚᱢᱚᱭ ᱫᱚ ᱵᱟᱝ, ᱦᱟᱱᱛᱮ ᱱᱟᱭᱠᱟᱱ ᱥᱮᱱ ᱦᱩᱭ ᱞᱮᱱᱟ᱾ ᱟᱪᱪᱷᱟ ᱜᱚᱢᱠᱮ, ᱟᱹᱵᱤᱱ ᱴᱷᱮᱱ ᱠᱩᱠᱞᱤ ᱛᱟᱦᱮᱱ ᱠᱟᱱᱟ, ᱪᱤᱠᱤ ᱵᱤᱱ ᱵᱟᱲᱟᱭᱟ? ᱵᱟᱝᱟ ᱜᱚᱢᱠᱮ, ᱟᱹᱞᱤᱧ ᱵᱟᱹᱞᱤᱧ ᱵᱟᱲᱟᱭᱟ᱾ ᱟᱪᱪᱷᱟ ᱜᱚᱢᱠᱮ, ᱥᱚᱨᱚᱥᱚᱛᱤ ᱴᱷᱟᱹᱠᱩᱨ ᱫᱚ ᱟᱵᱚᱭᱤᱡ ᱠᱟᱱᱟᱭ ᱥᱮ ᱵᱟᱝ? ᱚᱱᱟ ᱢᱟ ᱡᱚᱛᱚ ᱦᱚᱲᱤᱡ ᱠᱟᱱ ᱜᱮᱭᱟᱭ ᱥᱚᱨᱚᱥᱚᱛᱤ ᱴᱷᱟᱹᱠᱩᱨ ᱫᱚ, ᱫᱤᱠᱩᱧ ᱦᱚᱸ ᱥᱟᱱᱛᱟᱲᱤᱧ ᱦᱚᱸ᱾ ᱟᱪᱪᱷᱟ, ᱟᱪᱪᱷᱟ᱾ ᱦᱮᱸ᱾ ᱟᱹᱰᱤ ᱟᱹᱰᱤ ᱥᱟᱨᱦᱟᱣ ᱞᱤᱧ ᱪᱟᱞ ᱟᱵᱤᱱᱟ, ᱦᱮᱸ ᱥᱮ? ᱦᱮᱸ᱾ ᱟᱹᱰᱤ ᱵᱮᱥᱟᱜ ᱜᱮᱵᱤᱱ ᱞᱟᱹᱭ ᱠᱮᱜᱼᱟ᱾ ᱛᱚ ᱵᱚᱸᱜᱟ ᱫᱚ ᱦᱟᱸᱜ ᱵᱚᱸᱜᱟ ᱠᱟᱱ ᱜᱮᱭᱟ ᱠᱚ, ᱦᱮᱸ ᱥᱮ? ᱡᱚᱛᱚ ᱠᱚ ᱵᱚᱸᱜᱟ ᱠᱟᱱ ᱜᱮᱭᱟ ᱠᱚ, ᱦᱮᱸ ᱥᱮ? ᱵᱷᱮᱜᱟᱨ ᱵᱷᱮᱜᱟᱨ ᱧᱩᱛᱩᱢ ᱛᱮ ᱯᱟᱞᱮ ᱵᱚᱱ ᱢᱟᱱᱟᱣ ᱠᱚᱣᱟ, ᱦᱮᱸ ᱥᱮ? ᱦᱮᱸ᱾ ᱟᱨ ᱜᱚᱢᱠᱮ, ᱩᱯᱨᱩᱢ ᱠᱟᱹᱴᱤᱡ ᱞᱟᱹᱭ ᱠᱷᱟᱱ ᱵᱤᱱ, ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱱᱚᱣᱟ ᱠᱚᱨᱠᱚᱴᱟ ᱠᱷᱚᱱ ᱞᱤᱧ ᱦᱮᱡ ᱟᱠᱟᱱᱟ, ᱵᱚᱦᱲᱟᱜᱩᱲᱟᱹ ᱵᱞᱚᱠ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱞᱤᱧ ᱪᱟᱞ ᱟᱵᱤᱱ ᱠᱟᱱᱟ, ᱦᱮᱸ ᱥᱮ? ᱢᱟ ᱮᱱᱠᱷᱟᱱ ᱡᱚᱦᱟᱨ ᱜᱮ᱾ ᱜᱚᱢᱠᱮ, ᱱᱚᱰᱮ ᱯᱟᱛᱟ ᱮᱱᱮᱡ ᱧᱮᱞ ᱠᱟᱛᱮ ᱟᱹᱵᱤᱱ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱵᱤᱱ ᱵᱤᱱ ᱧᱮᱞᱚᱜ ᱠᱟᱱᱟ ᱡᱟᱦᱟᱸ ᱞᱮᱠᱟ ᱵᱤᱱ ᱥᱟᱡᱟᱣ ᱟᱠᱟᱱᱟ, ᱦᱮᱸ ᱥᱮ? ᱢᱟᱱᱮ ᱢᱤᱫᱴᱟᱝ ᱱᱚᱣᱟ ᱥᱟᱯᱲᱟᱣ ᱠᱚᱢᱤᱴᱤ ᱠᱚᱲᱟ ᱠᱟᱱ ᱞᱮᱠᱟ ᱵᱤᱱ ᱧᱮᱞᱚᱜ ᱠᱟᱱᱟ, ᱦᱮᱸ ᱥᱮ? ᱟᱫᱚ ᱮᱱᱛᱮ ᱨᱮᱦᱚᱸ ᱟᱹᱵᱤᱱ ᱱᱚᱰᱮ ᱧᱮᱞ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱦᱮᱸ, ᱨᱟᱹᱥᱠᱟᱹ ᱫᱚ ᱵᱩᱡᱷᱟᱹᱜ ᱠᱟᱱ ᱜᱮᱭᱟ, ᱪᱮᱫᱟᱜ ᱥᱮ ᱵᱟᱝ, ᱦᱚᱲ ᱦᱚᱸ ᱵᱮᱥ ᱠᱚ ᱡᱟᱨᱣᱟ ᱟᱠᱟᱱᱟ᱾ ᱡᱟᱦᱟᱸ ᱛᱤᱱᱟᱹᱜ ᱢᱚᱱᱮ ᱦᱩᱭᱩᱜ ᱠᱟᱱ ᱛᱟᱦᱮᱱᱟ ᱡᱮ ᱰᱨᱟᱢᱟ ᱠᱚ ᱵᱟᱹᱲᱥᱤ ᱢᱮᱱᱟᱜ ᱜᱮ ᱛᱟᱞᱮᱭᱟ ᱥᱮ, ᱰᱨᱟᱢᱟ ᱠᱚ, ᱛᱚ ᱚᱱᱟ ᱦᱤᱥᱟᱹᱵ ᱛᱮ ᱵᱮᱥ ᱜᱮ ᱦᱚᱲ ᱡᱟᱨᱣᱟ ᱟᱠᱟᱱᱟ ᱠᱚ᱾ ᱡᱟᱦᱟᱸ ᱛᱤᱱᱟᱹᱜ ᱵᱟᱞᱮ ᱟᱥᱟ ᱞᱮᱫ, ᱩᱱᱟᱹᱜ ᱜᱟᱱ ᱦᱮᱡ ᱟᱠᱟᱱ ᱜᱮᱭᱟ ᱠᱚ᱾ ᱟᱪᱪᱷᱟ, ᱱᱚᱣᱟ ᱯᱟᱛᱟ ᱮᱱᱮᱡ ᱥᱟᱶ ᱥᱟᱶ ᱛᱮ ᱥᱤᱸᱜᱟᱹᱲ ᱵᱮᱲᱟ ᱫᱚ ᱦᱟᱸᱜ ᱰᱨᱟᱢᱟ ᱢᱮᱱᱟᱜᱼᱟ? ᱦᱳᱭ, ᱰᱨᱟᱢᱟ ᱦᱟᱸᱜ ᱢᱮᱱᱟᱜᱼᱟ᱾ ᱰᱨᱟᱢᱟ ᱫᱚ ᱦᱟᱸᱜ ᱚᱠᱚᱭ ᱚᱯᱮᱨᱟ ᱠᱤᱱ ᱦᱮᱡ ᱟᱠᱟᱱᱟ? ᱵᱚᱞᱮ ᱦᱟᱸᱜ ᱩᱱᱟᱹᱜ ᱫᱚ ᱵᱟᱹᱞᱤᱧ ᱵᱟᱲᱟᱭᱟ᱾ ᱵᱟᱹᱞᱤᱧ ᱵᱟᱲᱟᱭᱟ, ᱟᱪᱪᱷᱟ᱾ ᱟᱹᱞᱤᱧ ᱵᱟᱦᱨᱮ ᱠᱚᱨᱮ ᱜᱮᱞᱤᱧ ᱛᱟᱦᱮᱸ ᱵᱟᱲᱟᱜ ᱛᱟᱦᱮᱱᱟ, ᱟᱫᱚ ᱛᱮᱦᱮᱧ ᱫᱚ ᱦᱮᱡ ᱟᱠᱟᱱᱟᱞᱤᱧ ᱦᱟᱸᱜ ᱱᱚᱰᱮ ᱜᱚᱲᱚ ᱥᱚᱯᱚᱦᱚᱫ ᱞᱟᱹᱜᱤᱫ ᱜᱮ ᱦᱟᱸᱜ᱾ ᱟᱪᱪᱷᱟ ᱜᱚᱢᱠᱮ, ᱟᱹᱵᱤᱱ ᱴᱷᱮᱱ ᱡᱟᱦᱟᱸ ᱟᱹᱞᱤᱧ ᱯᱟᱦᱴᱟ ᱠᱷᱚᱱ ᱡᱟᱦᱟᱸ ᱞᱤᱧ ᱠᱩᱠᱞᱤ ᱞᱤᱧ ᱥᱟᱯᱲᱟᱣ ᱟᱠᱟᱫᱼᱟ, ᱦᱮᱸ ᱥᱮ? ᱟᱫᱚ ᱚᱱᱟ ᱠᱟᱹᱴᱤᱡ ᱞᱤᱧ ᱠᱩᱠᱞᱤ ᱵᱤᱱ ᱫᱚᱦᱚᱭᱟ ᱟᱹᱵᱤᱱ ᱴᱷᱮᱱ᱾ ᱚᱞ ᱪᱤᱠᱤ ᱵᱤᱱ ᱵᱟᱲᱟᱭᱟ? ᱦᱮᱸ, ᱚᱞ ᱪᱤᱠᱤ ᱵᱟᱲᱟᱭ ᱜᱮᱭᱟᱞᱤᱧ, ᱦᱳᱭ᱾ ᱟᱪᱪᱷᱟ, ᱢᱤᱫᱴᱮᱱ ᱠᱩᱠᱞᱤ ᱛᱟᱦᱮᱱ ᱠᱟᱱᱟ, ᱥᱟᱱᱛᱟᱲᱤ ᱨᱮ ᱚᱛ ᱠᱷᱚᱱᱟᱜ ᱛᱟᱭᱚᱢ ᱨᱮ ᱪᱮᱫ ᱢᱮᱱᱟᱜᱼᱟ? ᱦᱮᱸ? ᱥᱟᱱᱛᱟᱲᱤ ᱨᱮ ᱚᱛ ᱠᱷᱚᱱᱟᱜ ᱛᱟᱭᱚᱢ ᱨᱮ ᱪᱮᱫ ᱢᱮᱱᱟᱜᱼᱟ? ᱚᱱᱟ ᱵᱟᱹᱞᱤᱧ ᱞᱟᱹᱭ ᱫᱟᱲᱮᱭᱟᱜ ᱠᱟᱱᱟ᱾ ᱵᱟᱹᱵᱤᱱ ᱞᱟᱹᱭ ᱫᱟᱲᱮᱭᱟᱜ ᱠᱟᱱᱟ᱾ ᱢᱚᱛᱞᱚᱵ, ᱯᱟᱲᱦᱟᱣ ᱫᱚ ᱡᱚᱠᱷᱚᱱ ᱟᱹᱞᱤᱧ 5 ᱠᱞᱟᱥ ᱞᱤᱧ ᱛᱟᱦᱮᱸ ᱞᱮᱱᱟ, ᱛᱚᱠᱷᱚᱱ ᱞᱤᱧ ᱯᱟᱲᱦᱟᱣ ᱞᱮᱱ ᱛᱟᱦᱮᱱᱟ᱾ ᱛᱚ ᱡᱚᱠᱷᱚᱱ ᱚᱞ ᱠᱚᱞᱤᱧ ᱵᱮᱱᱟᱣ ᱜᱟᱱ ᱜᱮᱭᱟ, ᱚᱞ ᱠᱚᱞᱤᱧ ᱫᱟᱲᱮᱭᱟᱫᱟ, ᱛᱚ ᱵᱷᱟᱜᱮ ᱜᱮᱭᱟᱞᱤᱧ᱾ ᱪᱮᱫᱟᱜ ᱥᱮ ᱵᱟᱝ ᱮᱴᱟᱜ ᱨᱮ ᱴᱨᱟᱱᱥᱯᱷᱟᱨ ᱪᱟᱞᱟᱣ ᱮᱱᱟᱞᱤᱧ ᱥᱠᱩᱞ ᱞᱟᱹᱜᱤᱫ ᱛᱮ, ᱛᱚ ᱩᱱᱟᱹᱜ ᱵᱟᱹᱞᱤᱧ ᱠᱚᱨᱟᱣ ᱫᱟᱲᱮ ᱟᱠᱟᱫᱼᱟ᱾ ᱟᱪᱪᱷᱟ, ᱯᱟᱹᱨᱥᱤ ᱥᱤᱧ ᱪᱟᱸᱫᱚ ᱚᱠᱚᱭ ᱵᱚᱱ ᱢᱟᱱᱟᱣᱮᱭᱟ? ᱦᱮᱸ? ᱯᱟᱹᱨᱥᱤ ᱥᱤᱧ ᱪᱟᱸᱫᱚ ᱚᱠᱚᱭ ᱵᱚᱱ ᱢᱟᱱᱟᱣᱮᱭᱟ? ᱯᱚᱱᱰᱤᱛ ᱨᱚᱜᱷᱩᱱᱟᱛᱷ ᱢᱩᱨᱢᱩ᱾ ᱯᱚᱱᱰᱤᱛ ᱨᱚᱜᱷᱩᱱᱟᱛᱷ ᱢᱩᱨᱢᱩ᱾ ᱦᱮᱸ, ᱟᱹᱰᱤ ᱟᱹᱰᱤ ᱥᱟᱨᱦᱟᱣ ᱞᱤᱧ ᱪᱟᱞ ᱟᱵᱤᱱᱟ, ᱡᱟᱦᱟᱸ ᱞᱮᱠᱟ ᱠᱩᱠᱞᱤ ᱛᱟᱦᱮᱸ ᱠᱟᱱᱟ, ᱚᱱᱟ ᱨᱮᱱᱟᱜ ᱛᱮᱞᱟ ᱵᱤᱱ ᱞᱟᱹᱭ ᱠᱮᱜᱼᱟ, ᱦᱮᱸ ᱥᱮ? ᱟᱨ ᱛᱟᱦᱚᱞᱮ ᱚᱱᱚᱞ ᱵᱚᱸᱜᱟ ᱫᱚ ᱚᱠᱚᱭ ᱠᱟᱱᱟ ᱟᱵᱚᱭᱤᱡ? ᱦᱮᱸ? ᱟᱵᱚᱭᱤᱡ ᱚᱱᱚᱞ ᱵᱚᱸᱜᱟ ᱚᱠᱚᱭ? ᱚᱱᱚᱞ ᱵᱚᱸᱜᱟ, ᱚᱱᱚᱞ ᱵᱚᱸᱜᱟ ᱦᱤᱥᱟᱹᱵ ᱛᱮ ᱢᱟ, ᱦᱮᱸ, ᱯᱚᱱᱰᱤᱛ ᱨᱚᱜᱷᱩᱱᱟᱛᱷ ᱢᱩᱨᱢᱩ ᱜᱮ᱾ ᱟᱹᱞᱤᱧ ᱯᱟᱦᱴᱟ ᱠᱷᱚᱱᱟᱜ ᱡᱟᱦᱟᱱᱟᱜ ᱠᱩᱠᱞᱤ ᱞᱤᱧ ᱥᱟᱯᱲᱟᱣ ᱟᱠᱟᱫᱼᱟ, ᱦᱮᱸ᱾ ᱟᱨ ᱡᱟᱦᱟᱱᱟᱜ ᱟᱹᱞᱤᱧ ᱞᱤᱧ ᱵᱟᱲᱟᱭ ᱟᱠᱟᱫᱼᱟ, ᱟᱹᱞᱤᱧ ᱦᱚᱸ ᱪᱤᱠᱤ ᱡᱟᱦᱟᱸ ᱞᱤᱧ ᱯᱟᱲᱦᱟᱣ ᱞᱮᱱ ᱛᱟᱦᱮᱱᱟ, ᱟᱫᱚ ᱩᱱᱠᱩ ᱠᱚᱴᱷᱮᱱ ᱡᱟᱦᱟᱸ ᱞᱤᱧ ᱵᱟᱲᱟᱭ ᱟᱠᱟᱫᱼᱟ, ᱢᱟᱪᱮᱫ ᱠᱚᱴᱷᱮᱱ ᱠᱷᱚᱱᱟᱜ, ᱟᱫᱚ ᱟᱵᱚᱭᱤᱡ ᱚᱱᱚᱞ ᱵᱚᱸᱜᱟ ᱫᱚ ᱦᱟᱸᱜ ᱵᱤᱫᱩ ᱪᱟᱸᱫᱟᱱ ᱵᱚᱱ ᱢᱟᱱᱟᱣᱮᱫ ᱠᱤᱱᱟ᱾ ᱦᱮᱸ, ᱵᱤᱫᱩ ᱪᱟᱸᱫᱟᱱ᱾ ᱦᱳᱭ, ᱚᱱᱚᱞ ᱵᱚᱸᱜᱟ ᱫᱚ᱾ ᱦᱳᱭ, ᱦᱳᱭ᱾ ᱱᱤᱭᱟᱹ ᱫᱷᱟᱣ ᱢᱟᱱᱟᱣᱮᱫ ᱜᱮᱭᱟᱞᱮ, ᱵᱚᱸᱜᱟ ᱠᱮᱫ ᱜᱮᱭᱟᱞᱮ ᱟᱛᱳ ᱨᱮ, 12 ᱯᱷᱮᱵᱽᱨᱩᱣᱟᱨᱤ ᱛᱟᱦᱮᱸ ᱞᱮᱱᱟ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱞᱟᱹᱭ ᱠᱟᱜ ᱵᱤᱱ ᱢᱩᱪᱟᱹᱫ ᱨᱮ᱾ ᱟᱹᱞᱤᱧᱟᱜ ᱧᱩᱛᱩᱢ ᱫᱚ ᱦᱟᱸᱜ ᱵᱤᱱᱚᱭ ᱠᱩᱢᱟᱨ ᱴᱩᱰᱩ ᱦᱩᱭᱩᱜ ᱠᱟᱱᱟ᱾ ᱱᱚᱰᱮ ᱟᱹᱛᱩ ᱫᱚ ᱞᱟᱫᱷᱱᱟᱥᱳᱞ ᱜᱮ᱾ ᱟᱹᱰᱤ ᱟᱹᱰᱤ ᱥᱟᱨᱦᱟᱣ ᱞᱤᱧ ᱪᱟᱞ ᱟᱵᱤᱱᱟ ᱟᱹᱞᱤᱧᱟᱜ ᱪᱮᱱᱮᱞ ᱨᱮ ᱵᱟᱨ ᱠᱟᱛᱷᱟ ᱨᱚᱲ ᱞᱟᱹᱜᱤᱫ, ᱦᱮᱸ ᱥᱮ? ᱢᱟ ᱮᱱᱠᱷᱟᱱ ᱡᱚᱦᱟᱨ ᱜᱮ᱾ ᱦᱚᱸ, ᱪᱮᱫ ᱞᱮᱠᱟ? ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱹᱰᱤ ᱨᱟᱹᱥᱠᱟᱹ᱾ ᱦᱮᱸ, ᱦᱮᱸ᱾ ᱟᱨ ᱴᱟᱢᱟᱠ ᱵᱤᱱ ᱜᱚᱜ ᱵᱤᱰᱟᱹᱣ ᱠᱟᱜᱼᱟ ᱥᱮ ᱵᱟᱝ? ᱦᱮᱸ? ᱴᱟᱢᱟᱠ ᱵᱤᱱ ᱜᱚᱜ ᱵᱤᱰᱟᱹᱣ ᱠᱟᱜᱼᱟ ᱥᱮ ᱴᱟᱢᱟᱠ ᱠᱚᱫᱚ ᱱᱚᱝᱠᱟ ᱯᱟᱛᱟ ᱨᱮᱫᱚ ᱵᱟᱹᱞᱤᱧ ᱜᱚᱜ ᱠᱟᱜᱼᱟ, ᱚᱵᱚᱥᱥᱚ ᱟᱞᱮᱭᱟᱜ ᱯᱟᱛᱟ ᱨᱮᱫᱚᱞᱤᱧ ᱜᱚᱜ ᱵᱟᱲᱟ ᱟᱠᱟᱫ ᱜᱮᱭᱟ᱾ ᱟᱪᱪᱷᱟ᱾ ᱦᱳᱭ, ᱦᱳᱭ, ᱦᱳᱭ᱾ ᱚᱱᱟ ᱨᱮᱱᱟᱜ ᱨᱟᱹᱥᱠᱟᱹ ᱟᱞᱟᱜᱽ ᱜᱮᱭᱟ, ᱟᱞᱟᱫᱟ ᱜᱮᱭᱟ, ᱨᱚᱢᱚᱡᱽ ᱫᱚ, ᱦᱳᱭ᱾ ᱧᱮᱞ ᱠᱟᱛᱮ ᱟᱨ ᱜᱚᱜ ᱠᱟᱛᱮ, ᱨᱩ ᱠᱟᱛᱮ ᱨᱟᱹᱥᱠᱟᱹ ᱫᱚ ᱟᱞᱟᱫᱟ ᱜᱮᱭᱟ ᱵᱟᱝ? ᱦᱳᱭ᱾ ᱟᱵᱚ ᱥᱟᱱᱛᱟᱲ ᱥᱚᱢᱟᱡᱽ ᱨᱮᱱᱟᱜ ᱢᱟ ᱛᱩᱢᱫᱟᱜ ᱴᱟᱢᱟᱠ ᱜᱮᱛᱚ ᱟᱥᱚᱞᱟᱜ ᱢᱟ᱾ ᱦᱳᱭ, ᱚᱱᱟ ᱜᱮᱵᱚ ᱟᱫᱚ ᱱᱮᱛᱟᱨ ᱢᱟ ᱵᱷᱟᱨᱤᱭᱮᱫ ᱵᱚᱱᱟ, ᱡᱚᱛᱚ ᱢᱟ ᱵᱟᱵᱚ ᱜᱚᱜ ᱫᱟᱲᱮᱭᱟᱜ ᱠᱟᱱ᱾ ᱚᱱᱮ ᱚᱱᱟ ᱜᱮ ᱠᱟᱛᱷᱟ ᱫᱚ, ᱵᱟᱠᱷᱟᱱ ᱫᱚ ᱡᱚᱛᱚᱣᱟᱜ ᱱᱟᱯᱟᱭ ᱜᱮ ᱛᱟᱵᱚᱱᱟ᱾ ᱦᱮᱸ᱾ ᱟᱪᱪᱷᱟ ᱜᱚᱢᱠᱮ, ᱢᱤᱫᱴᱮᱱ ᱠᱩᱠᱞᱤ ᱛᱟᱦᱮᱱᱟ, ᱚᱞ ᱪᱤᱠᱤ ᱵᱤᱱ ᱵᱟᱲᱟᱭᱟ? ᱟᱹᱞᱤᱧ? ᱦᱳᱭ᱾ ᱚᱞ ᱪᱤᱠᱤ ᱫᱚ ᱪᱷᱚᱲᱮ ᱪᱷᱚᱲᱮ ᱞᱤᱧ ᱪᱮᱫ ᱟᱠᱟᱫ ᱛᱟᱦᱮᱸᱫ, ᱛᱚᱵᱮ ᱦᱤᱲᱤᱧ ᱧᱚᱜᱮᱜᱼᱟ ᱞᱤᱧ ᱯᱟᱞᱮ ᱚᱱᱟ ᱠᱚ᱾ ᱦᱮᱸ᱾ ᱢᱮᱱᱮᱫ ᱞᱤᱧ, ᱥᱟᱱᱛᱟᱲᱤ ᱨᱮ ᱚᱛ ᱠᱷᱚᱱᱟᱜ ᱛᱟᱭᱚᱢ ᱨᱮ ᱪᱮᱫ ᱢᱮᱱᱟᱜᱼᱟ? ᱦᱮᱸ? ᱥᱟᱱᱛᱟᱲᱤ ᱨᱮ ᱚᱛ ᱠᱷᱚᱱᱟᱜ ᱛᱟᱭᱚᱢ ᱨᱮ ᱪᱮᱫ ᱢᱮᱱᱟᱜᱼᱟ? ᱚᱛ ᱠᱷᱚᱱᱟᱜ? ᱦᱳᱭ᱾ ᱚᱜ᱾ ᱚᱜ᱾ ᱦᱳᱭ᱾ ᱟᱫᱚ ᱱᱟᱜ ᱡᱟᱦᱟᱸ ᱞᱮᱠᱟ ᱠᱩᱠᱞᱤ ᱛᱟᱦᱮᱸ ᱠᱟᱱᱟ, ᱦᱮᱸ, ᱦᱮᱸ᱾ ᱡᱟᱦᱟᱸ ᱞᱮᱠᱟ ᱞᱤᱧ ᱥᱟᱯᱲᱟᱣ ᱟᱠᱟᱫ, ᱚᱱᱟ ᱨᱮᱱᱟᱜ ᱦᱤᱥᱟᱹᱵ ᱛᱮ ᱱᱟᱜ ᱛᱮᱞᱟ ᱫᱚ ᱱᱟᱜ ᱥᱮ ᱞᱟᱹᱱᱟᱹᱭ ᱛᱮᱫ ᱫᱚ ᱱᱟᱜ ᱜᱟᱞᱟᱛ ᱵᱤᱱ ᱞᱟᱹᱭ ᱟᱠᱟᱫᱼᱟ᱾ ᱦᱮᱸ, ᱦᱮᱸ᱾ ᱦᱮᱸ ᱥᱮ? ᱟᱪᱪᱷᱟ᱾ ᱦᱳᱭ᱾ ᱟᱪᱪᱷᱟ, ᱟᱨ ᱢᱤᱫᱴᱮᱱ ᱠᱩᱠᱞᱤ ᱛᱟᱦᱮᱱ ᱠᱟᱱᱟ, ᱟᱵᱚ ᱫᱚ ᱚᱱᱚᱞ ᱵᱚᱸᱜᱟ ᱚᱠᱚᱭ ᱵᱚᱱ ᱢᱟᱱᱟᱣᱮᱭᱟ? ᱦᱮᱸ? ᱟᱵᱚᱭᱤᱡ ᱚᱱᱚᱞ ᱵᱚᱸᱜᱟ ᱚᱠᱚᱭ ᱵᱚᱱ ᱢᱟᱱᱟᱣᱮᱭᱟ? ᱚᱱᱚᱞ ᱵᱮᱱ? ᱚᱱᱚᱞ ᱵᱚᱸᱜᱟ᱾ ᱚᱱᱚᱞ ᱵᱚᱸᱜᱟ ᱫᱚ ᱱᱩᱭ ᱯᱚᱱᱰᱤᱛ ᱨᱚᱜᱷᱩᱱᱟᱛᱷ ᱢᱩᱨᱢᱩ ᱜᱮ ᱦᱟᱸᱜ ᱟᱹᱞᱤᱧ ᱫᱚᱞᱤᱧ ᱢᱟᱱᱟᱣ ᱟᱠᱟᱫᱮᱭᱟ ᱦᱟᱸᱜ, ᱟᱫᱚ ᱚᱱᱚᱞ ᱵᱚᱸᱜᱟ ᱫᱚ? ᱦᱳᱭ, ᱦᱳᱭ᱾ ᱛᱟᱦᱚᱞᱮ ᱯᱟᱹᱨᱥᱤ ᱥᱤᱧ ᱪᱟᱸᱫᱚ ᱫᱚ ᱚᱠᱚᱭ ᱵᱚᱱ ᱢᱟᱱᱟᱣᱮᱭᱟ? ᱟᱫᱚ ᱯᱟᱹᱨᱥᱤ ᱥᱤᱧ ᱪᱟᱸᱫᱚ? ᱦᱳᱭ᱾ ᱟᱯᱮ ᱱᱟᱜ ᱩᱱᱟᱹᱜ ᱫᱷᱟᱹᱨᱤᱡ ᱫᱚ ᱵᱟᱹᱞᱤᱧ ᱴᱷᱟᱹᱣᱠᱟᱹ ᱫᱟᱲᱮᱭᱟᱜ ᱠᱟᱱᱟ᱾ ᱢᱩᱪᱟᱹᱫ ᱩᱯᱨᱩᱢ ᱠᱟᱹᱴᱤᱡ ᱞᱟᱹᱭ ᱠᱟᱜ ᱵᱤᱱ᱾ ᱩᱯᱨᱩᱢ? ᱦᱳᱭ᱾ ᱟᱹᱞᱤᱧ ᱫᱚ ᱫᱮᱣᱥᱩᱞᱤᱭᱟᱹ ᱠᱷᱚᱱᱟᱜ ᱥᱨᱤᱱᱟᱛᱷ ᱪᱚᱸᱫᱽᱨᱚ ᱢᱩᱨᱢᱩ, ᱫᱮᱣᱥᱳᱞ ᱟᱹᱛᱩ, ᱱᱚᱰᱮ ᱞᱚᱫᱷᱟᱥᱩᱞᱤ ᱯᱚᱧᱪᱟᱭᱮᱛ, ᱪᱟᱠᱩᱞᱤᱭᱟᱹ ᱵᱞᱚᱠ ᱨᱮ᱾ ᱟᱹᱰᱤ ᱟᱹᱰᱤ ᱥᱟᱨᱦᱟᱣ ᱞᱤᱧ ᱪᱟᱞ ᱟᱵᱤᱱᱟ ᱱᱚᱣᱟ ᱪᱮᱱᱮᱞ ᱨᱮ ᱵᱟᱨ ᱠᱟᱛᱷᱟ ᱨᱚᱲ ᱞᱟᱹᱜᱤᱫ, ᱦᱮᱸ ᱥᱮ? ᱦᱚᱸ, ᱦᱚᱸ, ᱦᱚᱸ᱾ ᱢᱟ ᱮᱱᱠᱷᱟᱱ ᱡᱚᱦᱟᱨ ᱜᱮ᱾ ᱟᱫᱚ ᱜᱚᱢᱠᱮ ᱡᱚᱦᱟᱨ ᱜᱮ᱾ ᱟᱨ ᱢᱤᱫᱴᱮᱱ ᱠᱟᱛᱷᱟ ᱵᱟᱹᱵᱤᱱ ᱞᱟᱹᱭ ᱞᱮᱜᱼᱟ, ᱡᱟᱦᱟᱸ ᱵᱷᱩᱞ ᱞᱤᱧ ᱞᱟᱹᱭ ᱠᱮᱫᱟ, ᱚᱱᱮ ᱚᱱᱟᱴᱟᱜ ᱠᱟᱹᱴᱤᱡ ᱞᱟᱹᱭ ᱦᱚᱴᱚ ᱟᱹᱞᱤᱧ ᱵᱤᱱ᱾ ᱚ, ᱡᱟᱦᱟᱸ ᱵᱷᱩᱞ ᱵᱤᱱ ᱞᱟᱹᱭ ᱠᱮᱜᱼᱟ? ᱦᱳᱭ᱾ ᱚ, ᱟᱪᱪᱷᱟ᱾ ᱠᱩᱠᱞᱤ ᱟᱹᱵᱤᱱ ᱴᱷᱮᱱ ᱵᱟᱨᱭᱟ ᱞᱤᱧ ᱫᱚᱦᱚ ᱞᱮᱜᱼᱟ᱾ ᱦᱳᱭ᱾ ᱢᱤᱫᱴᱮᱱ ᱠᱩᱠᱞᱤ ᱛᱟᱦᱮᱸ ᱠᱟᱱᱟ, ᱚᱱᱚᱞ ᱵᱚᱸᱜᱟ ᱫᱚ ᱚᱠᱚᱭ? ᱦᱚᱸ᱾ ᱟᱵᱚᱭᱤᱡ ᱚᱱᱚᱞ ᱵᱚᱸᱜᱟ ᱫᱚ ᱦᱩᱭᱩᱜ ᱠᱟᱱᱟ ᱠᱤᱱ ᱵᱤᱫᱩ ᱪᱟᱸᱫᱟᱱ᱾ ᱵᱤᱫᱩ ᱪᱟᱸᱫᱟᱱ, ᱟᱪᱪᱷᱟ᱾ ᱟᱨ ᱡᱟᱦᱟᱸ ᱯᱟᱹᱨᱥᱤ ᱥᱤᱧ ᱪᱟᱸᱫᱚ, ᱦᱚᱸ᱾ ᱯᱟᱹᱨᱥᱤ ᱥᱤᱧ ᱪᱟᱸᱫᱚ ᱫᱚ ᱟᱵᱚᱭᱤᱡ ᱨᱚᱜᱷᱩᱱᱟᱛᱷ ᱢᱩᱨᱢᱩ᱾ ᱟᱪᱪᱷᱟ, ᱟᱪᱪᱷᱟ, ᱥᱤᱧ ᱪᱟᱸᱫᱚ᱾ ᱨᱚᱜᱷᱩᱱᱟᱛᱷ ᱢᱩᱨᱢᱩ᱾ ᱟᱪᱪᱷᱟ, ᱟᱪᱪᱷᱟ᱾ ᱚᱱᱟ ᱨᱮᱱᱟᱜ ᱠᱩᱠᱞᱤ ᱨᱮᱱᱟᱜ ᱞᱟᱹᱱᱟᱹᱭ ᱛᱮᱫ ᱫᱚ ᱱᱚᱣᱟ ᱠᱟᱱᱟ᱾ ᱦᱚᱸ, ᱟᱨ ᱚᱛ ᱠᱷᱚᱱᱟᱜ ᱛᱟᱭᱚᱢ ᱟᱨ ᱚᱛ ᱠᱷᱚᱱᱟᱜ ᱛᱟᱭᱚᱢ ᱨᱮ ᱥᱟᱱᱛᱟᱲᱤ, ᱢᱟᱱᱮ ᱚᱞ ᱪᱤᱠᱤ ᱛᱮᱱᱟᱜ ᱥᱟᱱᱛᱟᱲᱤ ᱚᱞ ᱵᱤᱱ᱾ ᱦᱚᱸ᱾ ᱦᱚᱸ᱾ ᱥᱟᱱᱛᱟᱲᱤ ᱨᱮ ᱡᱟᱦᱟᱱᱟᱜ ᱥᱚᱵᱫᱚ ᱵᱮᱱᱟᱜ ᱠᱟᱱᱟ ᱥᱮ ᱟᱹᱲᱟᱹ ᱵᱮᱱᱟᱜ ᱠᱟᱱᱟ, ᱦᱚᱸ᱾ ᱚᱱᱟ ᱟᱹᱲᱟᱹ ᱨᱮ ᱚᱛ ᱠᱷᱚᱱᱟᱜ ᱛᱟᱭᱚᱢ ᱨᱮ ᱪᱮᱫ ᱢᱮᱱᱟᱜᱼᱟ? ᱚᱱᱟ ᱫᱚ ᱪᱤᱠᱟᱹ ᱵᱤᱱ ᱴᱷᱤᱠᱟᱹᱭᱟ? ᱟᱹᱞᱤᱧ ᱫᱚ ᱚᱛ, ᱚ ᱜᱮᱞᱤᱧ ᱞᱟᱹᱭ ᱠᱮᱫᱟ᱾ ᱚ᱾ ᱚᱛ ᱯᱚᱨᱮ ᱫᱚ ᱚ ᱜᱮᱞᱤᱧ ᱞᱟᱹᱭ ᱠᱮᱫᱟ᱾ ᱟᱫᱚ ᱟᱹᱵᱤᱱ ᱱᱟᱜ ᱪᱮᱫ ᱞᱮᱠᱟ ᱟᱱᱥᱟᱨ ᱵᱤᱱ ᱵᱮᱱᱟᱣ ᱟᱠᱟᱫᱟ? ᱚᱱᱟ ᱨᱮᱱᱟᱜ ᱟᱱᱥᱟᱨ ᱫᱚ ᱞᱟᱹᱭ ᱟᱹᱵᱤᱱ ᱠᱟᱱᱟ᱾ ᱦᱚᱸ᱾ ᱥᱟᱱᱛᱟᱲᱤ ᱚᱞ ᱪᱤᱠᱤ ᱛᱮ ᱡᱩᱫᱤ ᱱᱟᱜ ᱢᱤᱫᱴᱟᱝ ᱟᱹᱲᱟᱹ ᱵᱤᱱ ᱵᱮᱱᱟᱣᱟ, ᱥᱟᱱᱛᱟᱲᱤ᱾ ᱦᱚᱸ᱾ ᱢᱟᱱᱮ ᱤᱥ ᱟ ᱮᱱ ᱚᱛ ᱟ ᱮᱲ ᱤ᱾ ᱦᱚᱸ᱾ ᱥᱟᱱᱛᱟᱲᱤ ᱚᱞ ᱨᱮᱱᱟᱜ ᱢᱤᱫᱴᱟᱝ ᱟᱹᱲᱟᱹ ᱵᱮᱱᱟᱣ ᱮᱱᱟ ᱥᱮ? ᱦᱚᱸ, ᱦᱚᱸ᱾ ᱟᱫᱚ ᱚᱱᱟ ᱟᱹᱲᱟᱹ ᱨᱮ ᱧᱮᱞ ᱵᱤᱱ ᱱᱟᱜ ᱚᱛ ᱠᱷᱚᱱᱟᱜ ᱛᱟᱭᱚᱢ ᱨᱮ ᱪᱮᱫ ᱢᱮᱱᱟᱜᱼᱟ? ᱟᱪᱪᱷᱟ, ᱟᱪᱪᱷᱟ, ᱟᱪᱪᱷᱟ᱾ ᱦᱮᱸ ᱥᱮ? ᱴᱷᱤᱠ ᱜᱮᱭᱟ, ᱧᱮᱞᱟᱞᱤᱧ᱾ ᱚᱛ ᱠᱷᱚᱱᱟᱜ ᱛᱟᱭᱚᱢ ᱨᱮ ᱛᱟᱦᱞᱮ ᱧᱮᱞ ᱵᱤᱱ ᱟ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱵᱩᱡᱷᱟᱹᱣ ᱠᱮᱜᱼᱟ? ᱦᱚᱸ, ᱴᱷᱤᱠ, ᱴᱷᱤᱠ, ᱴᱷᱤᱠ᱾ ᱢᱟ ᱮᱱᱠᱷᱟᱱ ᱡᱚᱦᱟᱨ ᱜᱮ᱾ ᱴᱷᱤᱠ ᱜᱮᱭᱟ ᱜᱚᱢᱠᱮ, ᱴᱷᱤᱠ᱾